ᱯᱮᱨᱤ ᱫᱚ ᱜᱚᱴᱟ ᱫᱤᱥᱚᱢᱮ ᱰᱤᱡᱮ ᱰᱤᱡᱮ᱾ ᱱᱮᱥᱮ ᱥᱚᱨᱦᱟᱭ ᱯᱚᱨᱚᱵᱽ ᱯᱮᱨᱤ ᱫᱚ ᱜᱚᱴᱟ ᱫᱤᱥᱚᱢᱮ ᱰᱤᱡᱮ ᱰᱤᱡᱮ᱾ ᱟᱢ ᱦᱚᱸ ᱡᱩᱨᱤ ᱛᱩᱢᱫᱟᱜ ᱵᱚᱫᱚᱞᱮ ᱰᱤᱡᱮ ᱟᱹᱜᱩᱭ ᱢᱮ᱾ ᱦᱳ ᱡᱩᱨᱤ, ᱟᱢ ᱦᱚᱸ ᱡᱩᱨᱤ ᱛᱩᱢᱫᱟᱜ ᱵᱚᱫᱚᱞᱮ ᱰᱤᱡᱮ ᱟᱹᱜᱩᱭ ᱢᱮ᱾ ᱱᱮᱥᱮ ᱥᱚᱨᱦᱟᱭ ᱨᱮ ᱯᱚᱨᱚᱵᱽ ᱯᱮᱨᱤ ᱫᱚ ᱜᱚᱴᱟ ᱫᱤᱥᱚᱢᱮ ᱰᱤᱡᱮ ᱰᱤᱡᱮ᱾ ᱱᱮᱥᱮ ᱥᱚᱨᱦᱟᱭ ᱯᱚᱨᱚᱵᱽ ᱯᱮᱨᱤ ᱫᱚ ᱜᱚᱴᱟ ᱫᱤᱥᱚᱢᱮ ᱰᱤᱡᱮ ᱰᱤᱡᱮ᱾ ᱟᱢ ᱦᱚᱸ ᱡᱩᱨᱤ ᱛᱩᱢᱫᱟᱜ ᱵᱚᱫᱚᱞᱮ ᱰᱤᱡᱮ ᱟᱹᱜᱩᱭ ᱢᱮ᱾ ᱦᱳ ᱡᱩᱨᱤ, ᱟᱢ ᱦᱚᱸ ᱡᱩᱨᱤ ᱛᱩᱢᱫᱟᱜ ᱵᱚᱫᱚᱞᱮ ᱰᱤᱡᱮ ᱟᱹᱜᱩᱭ ᱢᱮ᱾ ᱜᱚᱢᱠᱮ, ᱟᱢᱟᱜ ᱧᱩᱛᱩᱢ ᱞᱟᱹᱭ ᱢᱮ, ᱟᱢᱟᱜ ᱩᱯᱨᱩᱢ ᱞᱟᱹᱭ ᱢᱮ᱾ ᱡᱚᱦᱟᱨ ᱜᱮ, ᱤᱧ ᱫᱚ ᱩᱛᱛᱚᱢ ᱢᱟᱨᱰᱤ ᱟᱨ ᱟᱹᱛᱩ ᱚᱲᱟᱜ ᱫᱚ ᱦᱩᱭᱩᱜ ᱠᱟᱱ ᱛᱟᱞᱮᱭᱟ ᱜᱳᱯᱟᱞᱯᱩᱨ᱾ ᱟᱹᱞᱤᱧ ᱫᱚ ᱨᱟᱭᱜᱚᱸᱡᱽ ᱨᱮᱜᱮ ᱞᱤᱧ ᱛᱟᱦᱮᱱᱟ, ᱨᱟᱭᱜᱚᱸᱡᱽ FCI ᱢᱳᱲ ᱨᱮ᱾ ᱟᱨ ᱪᱮᱫ ᱵᱮᱱ ᱠᱟᱹᱢᱤᱭᱟ? ᱠᱟᱹᱢᱤ ᱠᱚᱫᱚ ᱟᱹᱞᱤᱧ ᱫᱚ ᱱᱟᱦᱟᱜ ᱱᱤᱭᱟᱹ ᱦᱟᱞᱮ ᱫᱚ ᱞᱤᱧ ᱠᱟᱹᱢᱤ ᱵᱟᱲᱟᱭᱮᱫᱼᱟ, ᱤᱭᱩᱴᱩᱵᱽ ᱠᱚᱨᱮ ᱞᱤᱧ ᱠᱟᱹᱢᱤᱭᱮᱫᱟ᱾ ᱟᱹᱞᱤᱧ ᱛᱮᱜᱮ ᱥᱮᱨᱮᱧ ᱞᱤᱧ ᱚᱞ ᱮᱫᱟ ᱮᱵᱚᱝ ᱟᱹᱞᱤᱧ ᱜᱮᱞᱤᱧ ᱥᱮᱨᱮᱧᱟᱜ ᱠᱟᱱᱟ ᱨᱟᱹᱲ, ᱮᱵᱚᱝ ᱟᱹᱞᱤᱧ ᱜᱮ ᱮᱠᱴᱟᱨ ᱨᱮᱞᱤᱧ ᱠᱟᱹᱢᱤᱭᱮᱫᱟ᱾ ᱟᱹᱞᱤᱧ ᱜᱮᱞᱤᱧ ᱚᱨᱜᱟᱱᱟᱭᱤᱡᱽ ᱮᱫᱟ᱾ ᱟᱨ ᱟᱵᱮᱱ ᱫᱚ ᱮᱠᱴᱟᱨ ᱦᱚᱸᱵᱮᱱ ᱠᱟᱱᱟ, ᱟᱵᱮᱱ ᱦᱚᱸᱵᱮᱱ ᱚᱞ ᱮᱫᱟ, ᱟᱵᱮᱱ ᱜᱮ ᱮᱵᱟᱨᱮ ᱥᱮᱨᱮᱧ ᱫᱟᱞᱤᱧ᱾ ᱦᱮᱸ, ᱪᱮᱫ ᱠᱟᱱᱟ ᱟᱵᱮᱱᱟᱜ ᱤᱭᱩᱴᱩᱵᱽ ᱪᱮᱱᱮᱞ? ᱵᱟᱦᱟᱢᱚᱱᱤ ᱥᱟᱱᱛᱟᱞᱤ ᱮᱞᱵᱟᱢ, ᱟᱨ ᱢᱤᱫᱴᱮᱡ ᱫᱚ ᱦᱩᱭᱩᱜᱚᱜ ᱠᱟᱱᱟ ᱵᱟᱦᱟᱢᱚᱱᱤ ᱚᱯᱷᱤᱥᱤᱭᱟᱞ᱾ ᱱᱚᱣᱟ ᱫᱚ ᱱᱤᱭᱩ ᱜᱮᱭᱟ, ᱱᱤᱭᱩ ᱵᱚᱞᱛᱮ ᱢᱤᱫ ᱥᱚᱯᱛᱟᱦ ᱜᱟᱱ ᱦᱩᱭ ᱟᱠᱟᱱᱟ᱾ ᱱᱤᱛᱚᱜ ᱛᱤᱱᱟᱹᱜ ᱜᱟᱱ ᱟᱵᱮᱱ ᱤᱭᱩᱴᱩᱵᱽ ᱨᱮ ᱥᱮᱨᱮᱧ ᱵᱮᱱ ᱟᱲᱟᱜ ᱠᱟᱜᱼᱟ? ᱱᱤᱛᱚᱜ ᱯᱨᱚᱛᱷᱚᱢ ᱫᱚ 9-10ᱴᱤ ᱜᱟᱱ ᱦᱩᱭ ᱟᱠᱟᱱᱟ, ᱟᱨ ᱡᱮᱴᱟ ᱱᱟᱣᱟ ᱞᱤᱧ ᱟᱲᱟᱜ ᱟᱠᱟᱫᱟ ᱚᱱᱟ ᱨᱮᱫᱚ ᱢᱤᱫᱴᱮᱡ ᱜᱮᱞᱤᱧ ᱟᱲᱟᱜ ᱟᱠᱟᱫᱟ, ᱟᱨ ᱢᱟᱨᱮᱴᱟᱜ ᱡᱮᱴᱟ ᱵᱟᱦᱟᱢᱚᱱᱤ ᱥᱟᱱᱛᱟᱞᱤ ᱮᱞᱵᱟᱢ ᱚᱱᱟ ᱨᱮᱫᱚ 8-9ᱴᱤ ᱜᱟᱱ ᱢᱮᱱᱟᱜ ᱟᱠᱟᱫᱟ᱾ ᱟᱨ ᱱᱚᱜᱼᱚᱭ ᱡᱮᱵᱮᱱ ᱠᱚᱨᱟᱣ ᱮᱫᱟ, ᱱᱚᱣᱟ ᱨᱮ ᱢᱤᱢᱤᱫᱴᱟᱝ ᱯᱷᱤᱞᱢ ᱥᱮ ᱮᱞᱵᱟᱢ ᱨᱮ ᱪᱮᱫ ᱞᱮᱠᱟ ᱠᱷᱚᱨᱪᱟ ᱯᱟᱲᱟᱜ ᱠᱟᱱ ᱛᱟᱵᱮᱱᱟ? ᱟᱭᱢᱟ ᱨᱚᱠᱚᱢ, ᱪᱮᱫ ᱞᱮᱠᱟ ᱠᱳᱣᱟᱞᱤᱴᱤ ᱵᱮᱱ ᱟᱹᱜᱩᱭᱟ, ᱠᱳᱣᱟᱞᱤᱴᱤ ᱦᱤᱥᱟᱹᱵ ᱛᱮ ᱠᱷᱚᱨᱪᱟ ᱫᱚ ᱦᱩᱭᱩᱜᱚᱜ ᱠᱟᱱᱟ᱾ ᱦᱳᱭᱛᱳ 30,000, 40,000 ᱦᱚᱸ ᱦᱩᱭᱩᱜᱼᱟ, 50,000 ᱦᱚᱸ ᱦᱩᱭᱩᱜᱚᱜᱼᱟ, ᱚᱠᱟ ᱨᱮᱫᱚ 10,000, 20,000, ᱚᱱᱟ ᱟᱵᱮᱱ ᱢᱟ ᱱᱟᱣᱟ ᱤᱭᱩᱴᱩᱵᱽ ᱫᱟᱵᱮᱱ, ᱤᱭᱩᱴᱩᱵᱽ ᱢᱟ ᱠᱷᱚᱱᱟᱜ ᱢᱟ ᱱᱤᱛᱚᱜ ᱢᱟ ᱨᱳᱡᱽᱜᱟᱨ ᱵᱟᱝ ᱦᱩᱭᱩᱜ ᱠᱟᱱ, ᱛᱟᱦᱚᱞᱮ ᱱᱚᱣᱟ ᱫᱚ ᱪᱮᱫ ᱞᱮᱠᱟ ᱛᱮᱵᱮᱱ ᱢᱮᱱᱮᱡᱽ ᱮᱫᱟ? ᱱᱤᱛᱚᱜ ᱫᱚ, ᱱᱤᱛᱚᱜ ᱥᱟᱵ ᱠᱟᱜ ᱵᱮᱱ ᱱᱤᱡᱮ ᱤᱱᱵᱷᱮᱥᱴ ᱦᱩᱭᱩᱜᱚᱜ ᱠᱟᱱᱟ, ᱛᱤᱥᱚᱜ ᱚᱱᱟ ᱤᱭᱩᱴᱩᱵᱽ ᱛᱤᱥᱮ ᱟᱹᱞᱤᱧᱮ ᱧᱮᱞ ᱴᱷᱤᱠ ᱞᱤᱧᱟ ᱥᱮ ᱩᱨᱩᱢ ᱞᱤᱧᱟ ᱱᱟᱦᱟᱜ᱾ ᱟᱨ ᱟᱯᱮ ᱠᱚᱯᱮ ᱧᱮᱞ ᱞᱟᱦᱟ ᱞᱤᱧᱟ᱾ ᱟᱨ ᱛᱚ ᱯᱟᱵᱽᱞᱤᱠ ᱪᱮᱫ ᱞᱮᱠᱟ ᱠᱚ ᱧᱮᱞᱟ, ᱚᱱᱟ ᱤᱭᱟᱹ ᱛᱮᱜᱮ ᱦᱟᱸᱜ ᱟᱹᱞᱤᱧ ᱫᱚ ᱞᱟᱦᱟᱜ ᱟᱹᱞᱤᱧ᱾ ᱱᱤᱛᱚᱜ ᱫᱚ ᱚᱱᱟ ᱤᱭᱟᱹ ᱛᱮᱜᱮ ᱦᱟᱸᱜ ᱟᱹᱞᱤᱧ ᱫᱚᱞᱤᱧ ᱤᱭᱟᱹᱣ ᱠᱟᱱᱟ ᱡᱮ ᱱᱤᱛᱚᱜ ᱤᱱᱠᱟᱢ ᱥᱮᱫ ᱫᱚ ᱛᱤᱱ ᱜᱷᱟᱹᱲᱤᱡ ᱪᱚ ᱚᱱᱟ ᱫᱚ᱾ ᱟᱪᱪᱷᱟ, ᱟᱵᱮᱱ ᱥᱟᱶᱛᱮ ᱟᱨ ᱚᱠᱚᱭ ᱠᱚ ᱠᱟᱹᱢᱤ ᱠᱟᱱᱟ? ᱠᱟᱹᱢᱤ ᱠᱚᱫᱚ ᱟᱹᱞᱤᱧ ᱥᱟᱶ ᱛᱮᱫᱚ ᱱᱤᱛᱚᱜ ᱫᱚ ᱟᱭᱢᱟ ᱠᱚᱜᱮ ᱢᱮᱱᱟᱜ ᱠᱚᱣᱟ ᱱᱩᱠᱩ᱾ ᱱᱩᱭ ᱱᱟᱣᱟ ᱜᱮ ᱠᱟᱱ ᱛᱟᱹᱞᱤᱧᱟᱭ᱾ ᱟᱪᱪᱷᱟ, ᱟᱪᱪᱷᱟ᱾ ᱟᱵᱮᱱᱟᱜ ᱥᱟᱹᱜᱟᱹᱭ ᱫᱚ ᱪᱮᱫ? ᱟᱹᱞᱤᱧ ᱫᱚ ᱦᱟᱥᱵᱮᱱᱰ ᱣᱟᱭᱤᱯ ᱠᱟᱱᱟ ᱞᱤᱧ, ᱢᱟᱱᱮ ᱦᱟᱲᱟᱢ ᱵᱩᱰᱷᱤ᱾ ᱦᱟᱲᱟᱢ ᱵᱩᱲᱦᱤ ᱠᱟᱱᱟ ᱵᱮᱱ, ᱟᱪᱪᱷᱟ᱾ ᱟᱨ ᱱᱩᱭ ᱫᱚ ᱦᱟᱲᱟᱢ ᱵᱩᱲᱦᱤ ᱫᱚ ᱟᱞᱚᱵᱮᱱ ᱞᱟᱹᱭᱟ, ᱵᱟᱠᱷᱟᱡ ᱫᱚ ᱡᱩᱨᱤ ᱯᱟᱹᱨᱤ ᱞᱟᱹᱭ ᱵᱮᱱ, ᱵᱟᱠᱷᱟᱡ ᱦᱟᱲᱟᱢ ᱵᱩᱲᱦᱤ, ᱵᱟᱠᱷᱟᱡ ᱫᱚ ᱮᱴᱟᱜ ᱨᱚᱠᱚᱢᱟᱜ ᱢᱮᱥᱮᱡᱽ ᱪᱟᱞᱟᱜ᱾ ᱡᱩᱨᱤ ᱯᱟᱹᱨᱤ ᱠᱟᱱᱟᱞᱤᱧ ᱟᱹᱞᱤᱧ ᱫᱚ᱾ ᱛᱟᱦᱞᱮ ᱟᱢ ᱫᱚ ᱟᱵᱮᱱᱟᱜ ᱯᱷᱤᱞᱢ ᱨᱮ ᱟᱢ ᱫᱚ ᱪᱮᱫ ᱚᱵᱷᱤᱱᱚᱭ ᱜᱮᱭᱟᱢ ᱥᱮ ᱟᱢ ᱫᱚ ᱪᱮᱫ? ᱚᱵᱷᱤᱱᱮᱛᱨᱤ ᱠᱟᱹᱱᱟᱹᱧ᱾ ᱚᱵᱷᱤᱱᱮᱛᱨᱤ ᱠᱟᱱᱟᱢ᱾ ᱦᱮᱸ᱾ ᱟᱨ ᱪᱮᱫ ᱠᱚᱢ ᱪᱤᱠᱟᱹᱭᱟ ᱚᱵᱷᱤᱱᱮᱛᱨᱤ ᱪᱷᱟᱲᱟ? ᱚᱵᱷᱤᱱᱮᱛᱨᱤ ᱪᱷᱟᱲᱟ ᱫᱚᱠᱟᱱ ᱢᱮᱱᱟᱜ ᱛᱟᱹᱞᱤᱧᱟ, ᱠᱤᱪᱨᱤᱡ ᱫᱚᱠᱟᱱ, ᱥᱟᱯᱲᱟᱣ ᱫᱚᱠᱟᱱ, ᱟᱪᱪᱷᱟ᱾ ᱟᱨ ᱵᱤᱭᱩᱴᱤ ᱯᱟᱨᱞᱟᱨ᱾ ᱵᱤᱭᱩᱴᱤ ᱯᱟᱨᱞᱟᱨ ᱦᱚᱸ ᱢᱮᱱᱟᱜ ᱛᱟᱢᱟ? ᱟᱨ ᱠᱟᱹᱴᱤᱡ ᱜᱮ ᱮᱱᱮᱡ ᱪᱮᱫ ᱟᱠᱚ ᱠᱟᱱᱟᱞᱤᱧ ᱢᱟᱡᱷᱮ ᱢᱟᱡᱷᱮ᱾ ᱟᱪᱪᱷᱟ, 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 ᱟᱪᱪᱷᱟ᱾ ᱱᱤᱭᱟᱹ ᱠᱚᱜᱮ᱾ ᱚ, ᱟᱪᱪᱷᱟ, ᱢᱟᱱᱮ ᱮᱞᱵᱟᱢ ᱨᱮᱦᱚᱸᱢ ᱚᱵᱷᱤᱱᱚᱭ ᱵᱟᱲᱟᱭ ᱜᱮᱭᱟ? ᱦᱮᱸ, ᱟᱨ ᱥᱮᱨᱮᱧ ᱠᱚ, ᱥᱮᱨᱮᱧ ᱫᱩᱨᱟᱹᱝ ᱠᱚ? ᱟᱨ ᱥᱮᱨᱮᱧ ᱫᱚ ᱤᱧ ᱫᱚ ᱠᱚᱢ ᱜᱤᱧ ᱵᱟᱰᱟᱭᱟ᱾ ᱟᱪᱪᱷᱟ᱾ ᱛᱚ ᱥᱮᱨᱮᱧ ᱦᱚᱸ ᱱᱩᱭᱮ ᱚᱞ ᱮᱫᱟ, ᱱᱩᱭ ᱜᱮ ᱞᱤᱨᱤᱠᱥ ᱮ ᱮᱢᱟᱜ ᱠᱟᱱᱟ᱾ ᱟᱪᱪᱷᱟ, ᱟᱪᱪᱷᱟ᱾ ᱟᱨ ᱱᱟᱣᱟ ᱥᱮᱨᱮᱧ ᱩᱰᱩᱝ ᱠᱟᱱ ᱛᱟᱞᱮᱭᱟ ᱱᱮᱥ ᱥᱚᱨᱦᱟᱭ ᱨᱮ᱾ ᱟᱪᱪᱷᱟ, ᱟᱪᱪᱷᱟ᱾ ᱡᱮᱴᱟ ᱱᱩᱭ ᱨᱩᱯᱚᱛᱤ ᱢᱟᱨᱰᱤ᱾ ᱟᱪᱪᱷᱟ, ᱱᱩᱭ ᱫᱚ ᱨᱩᱯᱚᱛᱤ ᱢᱟᱨᱰᱤ, ᱦᱮᱸ, ᱦᱮᱸ᱾ ᱟᱭᱢᱟ ᱥᱟᱨᱦᱟᱣ ᱨᱩᱯᱚᱛᱤ ᱢᱟᱹᱭ᱾ ᱟᱪᱪᱷᱟ, ᱛᱟᱦᱞᱮ ᱱᱚᱜᱼᱚᱭ ᱛᱚᱧ ᱧᱮᱞ ᱠᱮᱫ ᱯᱮᱭᱟ ᱟᱯᱮ ᱜᱮ ᱮᱞᱵᱟᱢ ᱨᱮᱱ ᱦᱤᱨᱳ, ᱦᱤᱨᱳᱭᱤᱱ, ᱥᱤᱝᱜᱟᱨ, ᱟᱯᱮ ᱜᱮ ᱯᱨᱚᱰᱤᱭᱩᱥᱟᱨ, ᱟᱯᱮ ᱜᱮ ᱞᱤᱨᱤᱥᱤᱥᱴ, ᱡᱚᱛᱚ ᱜᱮ ᱢᱮᱱᱟᱜ ᱯᱮᱭᱟ᱾ ᱛᱟᱦᱞᱮ ᱛᱚ ᱟᱨ ᱚᱱᱛᱮᱱᱟᱜ ᱠᱷᱚᱨᱪᱟ ᱢᱟ ᱵᱟᱝ ᱮᱢ ᱦᱩᱭᱩᱜ ᱠᱟᱱᱟ᱾ ᱛᱚᱵᱮ ᱨᱩᱯᱚᱛᱤ ᱢᱟᱹᱭ, ᱤᱧ ᱠᱩᱞᱤ ᱢᱮᱭᱟ, ᱟᱢ ᱫᱚ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱨᱟᱭᱜᱚᱸᱡᱽ FCI ᱢᱳᱲ᱾ ᱟᱪᱪᱷᱟ᱾ ᱟᱨ ᱟᱹᱛᱩ ᱚᱲᱟᱜ ᱫᱚ ᱤᱴᱟᱦᱟᱴᱟ᱾ ᱥᱮᱨᱮᱧ ᱨᱟᱦᱟ ᱢᱟ ᱟᱹᱰᱤ ᱢᱚᱡᱽ ᱛᱟᱢ᱾ ᱟᱪᱪᱷᱟ, ᱟᱢ ᱫᱚ ᱪᱮᱫ ᱮᱢ ᱪᱤᱠᱟᱹ ᱵᱟᱲᱟᱭ ᱛᱟᱵᱚᱱᱟ ᱱᱤᱛᱚᱜ ᱫᱚ? ᱤᱧ ᱫᱚᱧ ᱦᱟᱣᱩᱥ ᱣᱟᱭᱤᱯ ᱠᱟᱱᱟ᱾ ᱦᱟᱣᱩᱥ ᱣᱟᱭᱤᱯ ᱠᱟᱱᱟᱢ, ᱦᱮᱸ, ᱦᱮᱸ᱾ ᱟᱨ ᱦᱳᱴᱮᱞ ᱨᱮᱥᱴᱩᱨᱮᱱᱴ ᱦᱮᱱᱟᱜ ᱛᱤᱧᱟᱹ᱾ ᱟᱪᱪᱷᱟ, ᱦᱳᱥᱴᱮᱞ ᱨᱮᱥᱴᱩᱨᱮᱱᱴ ᱦᱚᱸ ᱢᱮᱱᱟᱜ ᱛᱟᱢᱟ? ᱦᱮᱸ, ᱦᱮᱸ, ᱦᱳᱴᱮᱞ, ᱦᱳᱴᱮᱞ ᱨᱮᱥᱴᱩᱨᱮᱱᱴ ᱦᱚᱸ ᱢᱮᱱᱟᱜᱼᱟ᱾ ᱦᱮᱸ᱾ ᱨᱮᱰ ᱪᱤᱞᱤ᱾ ᱦᱮᱸ, ᱨᱮᱰ ᱪᱤᱞᱤ᱾ ᱟᱪᱪᱷᱟ, ᱨᱮᱰ ᱪᱤᱞᱤ᱾ ᱛᱟᱦᱚᱞᱮ ᱛᱚ ᱟᱹᱰᱤ ᱱᱟᱯᱟᱭ ᱠᱟᱛᱷᱟ᱾ ᱟᱢᱟᱜ ᱦᱳᱴᱮᱞ ᱦᱚᱸ ᱧᱮᱞ ᱵᱩᱡᱷᱟᱹᱣ ᱠᱟᱱᱟ ᱦᱟᱸᱜ, ᱧᱮᱞ ᱟᱵᱚᱱ᱾ ᱚᱱᱟ ᱢᱟᱲᱟᱝ ᱨᱮ ᱱᱚᱜᱼᱚᱭ ᱟᱹᱰᱤ ᱢᱚᱡᱮᱢ ᱥᱮᱨᱮᱧ ᱠᱮᱫᱟ᱾ ᱟᱢ ᱠᱤ ᱱᱚᱣᱟ ᱮᱞᱵᱟᱢ ᱠᱚᱨᱮ ᱡᱟᱦᱟᱱᱟᱜ ᱠᱚᱢ ᱮᱱᱮᱡ ᱵᱟᱲᱟ ᱥᱮ ᱚᱱᱠᱟ ᱰᱮᱱᱥ ᱠᱚ ᱢᱮᱱᱟᱜ ᱛᱟᱢᱟ? ᱢᱟᱱᱮ ᱯᱨᱚᱛᱷᱚᱢ ᱯᱨᱚᱛᱷᱚᱢ ᱠᱟᱹᱱᱟᱹᱧ, ᱯᱷᱟᱥᱴ ᱯᱨᱚᱛᱷᱚᱢ ᱥᱮᱨᱮᱧ ᱡᱮᱴᱟ ᱱᱮᱥ ᱥᱚᱨᱦᱟᱭ ᱨᱮ ᱟᱲᱟᱜ ᱦᱩᱭ ᱠᱟᱱᱟ᱾ ᱤᱱᱟᱹ ᱨᱮᱜᱮ ᱯᱨᱚᱛᱷᱚᱢ᱾ ᱟᱨ ᱤᱱᱟᱹ ᱨᱮᱜᱮ ᱢᱟᱱᱮ ᱮᱱᱮᱡ ᱥᱚᱸᱜᱮ ᱨᱮᱦᱚᱸ ᱢᱤᱱᱟᱹᱧᱟ ᱟᱨᱠᱤ᱾ ᱢᱟᱱᱮ ᱥᱩᱴ ᱦᱚᱸᱭ ᱥᱩᱴ ᱠᱟᱫᱟ ᱟᱨ ᱥᱮᱨᱮᱧ ᱦᱚᱸᱭ ᱥᱮᱨᱮᱧ ᱠᱟᱫᱟ ᱩᱱᱤ ᱜᱮ᱾ ᱡᱟᱦᱟᱸ ᱠᱤᱱ ᱥᱮᱨᱮᱧ ᱠᱮᱫᱟ, ᱚᱱᱟ ᱥᱮᱨᱮᱧ ᱜᱮ ᱨᱤᱞᱤᱡᱽ ᱦᱩᱭ ᱟᱠᱟᱱᱟ᱾ ᱨᱤᱞᱤᱡᱽ ᱦᱩᱭ ᱟᱠᱟᱱᱟ᱾ ᱦᱚᱞᱟᱱᱚᱜ᱾ ᱟᱪᱪᱷᱟ, ᱟᱪᱪᱷᱟ, ᱟᱪᱪᱷᱟ᱾ ᱦᱚᱞᱟ ᱡᱮᱴᱤ ᱠᱤᱱ ᱥᱮᱨᱮᱧ ᱠᱮᱫᱟ, ᱚᱱᱟ ᱥᱮᱨᱮᱧ ᱜᱮ 29 ᱰᱤᱥᱮᱢᱵᱚᱨ ᱟᱹᱭᱩᱵ ᱵᱮᱞᱟ ᱨᱤᱞᱤᱡᱽ ᱦᱩᱭ ᱟᱠᱟᱱᱟ᱾ ᱢᱟᱱᱮ 7:30 ᱥᱚᱢᱚᱭ᱾ 7:30 ᱥᱚᱢᱚᱭ᱾ ᱚᱱᱟ ᱫᱚ ᱤᱭᱟᱹ ᱠᱟᱱᱟ, ᱟᱯᱞᱳᱰ ᱦᱩᱭ ᱠᱟᱱᱟ ᱵᱟᱦᱟᱢᱩᱱᱤ ᱚᱯᱷᱤᱥᱤᱭᱟᱞ᱾ ᱵᱟᱦᱟᱢᱩᱱᱤ, ᱟᱪᱪᱷᱟ, ᱱᱤᱭᱟᱹ ᱟᱯᱠᱟᱢᱤᱝ ᱡᱟᱦᱟᱸ ᱠᱚ ᱱᱤᱛᱚᱜ ᱢᱮᱱᱟᱜᱼᱟ, ᱱᱤᱛᱚᱜ ᱪᱮᱫ ᱯᱮ ᱨᱮᱰᱤ ᱠᱟᱫᱟ? ᱱᱤᱛᱚᱜ ᱫᱚ ᱢᱮᱱᱟᱜᱼᱟ᱾ ᱢᱤᱫᱴᱟᱝ ᱱᱤᱛᱚᱜ ᱨᱮᱰᱤ ᱡᱟᱦᱟᱸ ᱯᱮ ᱨᱮᱰᱤ ᱞᱟᱹᱜᱤᱫᱚᱜ ᱠᱟᱱᱟ? ᱨᱮᱰᱤ ᱦᱩᱭ ᱟᱠᱟᱱᱟ, ᱠᱚᱢᱯᱞᱤᱴ ᱦᱩᱭ ᱟᱠᱟᱱᱟ, ᱚᱱᱟ ᱪᱤᱨᱟᱹ ᱯᱟᱴᱟ ᱯᱟᱸᱰᱟ ᱠᱚᱲᱟ᱾ ᱚᱱᱟ ᱫᱚ ᱵᱟᱦᱟᱢᱩᱱᱤ ᱥᱟᱱᱛᱟᱞᱤ ᱮᱞᱵᱟᱢ ᱨᱮ᱾ ᱮᱞᱵᱟᱢ ᱨᱮ ᱦᱩᱭᱩᱜᱼᱟ, ᱦᱮᱸ᱾ ᱢᱚᱴᱟᱢᱩᱴᱤ ᱟᱯᱮ ᱯᱮ ᱧᱮᱞ ᱧᱟᱢᱟ, 8 ᱛᱷᱮᱠᱮ 10 ᱫᱤᱱ ᱵᱷᱤᱛᱨᱤ ᱨᱮᱜᱮ ᱚᱱᱟ ᱯᱮ ᱧᱟᱢᱟ ᱱᱟᱦᱟᱜ᱾ ᱵᱟᱦᱟᱢᱩᱱᱤ ᱥᱟᱱᱛᱟᱞᱤ ᱮᱞᱵᱟᱢ᱾ ᱮᱞᱵᱟᱢ᱾ ᱵᱟᱦᱟᱢᱩᱱᱤ ᱥᱟᱱᱛᱟᱞᱤ ᱮᱞᱵᱟᱢ ᱨᱮ ᱟᱵᱮᱱᱟᱜ ᱫᱚ ᱵᱟᱨᱭᱟ ᱪᱮᱱᱮᱞ ᱢᱮᱱᱟᱜᱼᱟ, ᱢᱤᱫ ᱫᱚ ᱵᱟᱦᱟᱢᱩᱱᱤ ᱚᱯᱷᱤᱥᱤᱭᱟᱞ ᱟᱨ ᱵᱟᱦᱟᱢᱩᱱᱤ ᱥᱟᱱᱛᱟᱞᱤ ᱮᱞᱵᱟᱢ ᱨᱮ, ᱵᱟᱦᱟᱢᱩᱱᱤ ᱚᱯᱷᱤᱥᱤᱭᱟᱞ ᱟᱨ ᱵᱟᱦᱟᱢᱩᱱᱤ ᱥᱟᱱᱛᱟᱞᱤ ᱮᱞᱵᱟᱢ ᱨᱮ ᱱᱩᱠᱩ ᱜᱚᱢᱠᱮᱭᱟᱜ, ᱱᱩᱭ ᱜᱚᱢᱠᱮᱭᱟᱜ ᱟᱭᱟᱜ ᱯᱨᱚᱰᱤᱭᱩᱥᱤ ᱛᱮ, ᱟᱭᱟᱜ ᱞᱤᱨᱤᱥᱤᱥᱴ ᱟᱨ ᱟᱡ ᱜᱮ ᱱᱚᱣᱟ ᱨᱮᱱ ᱢᱟᱱᱮ ᱰᱟᱭᱨᱮᱠᱴᱚᱨ ᱦᱚᱸ ᱢᱮᱱ ᱜᱟᱱᱚᱜᱼᱟ᱾ ᱟᱨ ᱱᱩᱠᱩ ᱥᱟᱱᱟᱢ ᱠᱚᱛᱮ ᱟᱠᱚᱣᱟᱜ ᱯᱷᱤᱞᱢ ᱠᱚ ᱥᱮ ᱮᱞᱵᱟᱢ ᱠᱚ ᱠᱚᱨᱟᱣ ᱮᱫᱟ ᱟᱨ ᱟᱵᱚᱣᱟᱜ ᱥᱟᱶᱛᱟ ᱨᱮᱱᱟᱜ ᱱᱟᱯᱟᱭ ᱱᱟᱯᱟᱭ ᱞᱟᱠᱪᱟᱨ ᱠᱚ ᱥᱟᱵ ᱨᱟᱠᱟᱵ ᱮᱫᱟ, ᱚᱱᱟ ᱞᱟᱹᱜᱤᱫ ᱟᱭᱢᱟ ᱥᱟᱨᱦᱟᱣ᱾ ᱪᱚᱞᱚ ᱮᱱᱠᱷᱟᱱ ᱛᱟᱭᱚᱢ ᱫᱟᱨᱟᱢ ᱨᱮ ᱟᱨᱚ ᱱᱩᱠᱩ ᱞᱟᱹᱭ ᱛᱮᱵᱚᱱ ᱵᱟᱲᱟᱭᱟ ᱟᱨ ᱪᱮᱫ ᱪᱮᱫ ᱠᱚ ᱠᱟᱹᱢᱤ ᱠᱟᱱᱟ᱾ ᱦᱟᱞᱮ ᱜᱮ ᱦᱩᱭ ᱯᱟᱨᱚᱢᱮᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱣᱟᱜ ᱯᱚᱪᱷᱤᱢ ᱵᱟᱝᱞᱟ ᱪᱟᱸᱜᱟ ᱠᱩᱢᱩᱴᱟᱜ ᱥᱮᱨᱢᱟᱠᱤᱭᱟᱹ ᱦᱮᱞᱢᱮᱞ᱾ ᱟᱨ ᱚᱱᱟ ᱦᱮᱞᱢᱮᱞ ᱨᱮ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱨᱮ ᱥᱮᱴᱮᱨ ᱦᱩᱭ ᱞᱮᱱᱟ᱾ ᱚᱸᱰᱮ ᱜᱮ ᱩᱯᱨᱩᱢ ᱦᱩᱭᱮᱱᱟ ᱧᱩᱢ ᱩᱨᱩᱢ ᱜᱟᱭᱱᱟᱦᱟᱨ ᱨᱩᱥᱤᱠᱟ ᱩᱛᱛᱚᱢ ᱢᱟᱨᱰᱤ, ᱵᱟᱦᱟᱢᱩᱱᱤ ᱥᱚᱱᱟᱛᱚᱱ ᱢᱩᱨᱢᱩ ᱟᱨ ᱨᱩᱯᱚᱛᱤ ᱢᱟᱨᱰᱤ ᱥᱟᱶ᱾ ᱟᱨ ᱩᱱᱠᱩ ᱥᱟᱶ ᱨᱚᱯᱚᱲ ᱠᱟᱛᱮ ᱜᱮ ᱵᱟᱲᱟᱭ ᱧᱟᱢᱮᱱᱟ ᱥᱚᱱᱟᱛᱚᱱ ᱵᱟᱹᱵᱩᱣᱟᱜ ᱢᱤᱫᱴᱟᱝ ᱨᱮᱰ ᱪᱤᱞᱤ ᱢᱮᱱᱛᱮ ᱢᱤᱫᱴᱟᱝ ᱨᱮᱥᱴᱩᱨᱮᱱᱴ ᱢᱮᱱᱟᱜᱼᱟ᱾ ᱚᱱᱟ ᱨᱮᱥᱴᱩᱨᱮᱱᱴ ᱧᱮᱞ ᱞᱟᱹᱜᱤᱫ ᱜᱮ ᱥᱤᱞᱤ ᱯᱟᱛᱷᱟᱢ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱥᱟᱶᱛᱮ ᱤᱧ ᱚᱵᱚᱱᱤ ᱢᱩᱨᱢᱩ ᱥᱟᱸᱜᱷᱟᱨ ᱞᱤᱧ ᱩᱰᱩᱠ ᱮᱱᱟ᱾ ᱪᱚᱞᱚ ᱮᱱᱠᱷᱟᱱ ᱥᱟᱱᱟᱢ ᱠᱚᱜᱮ ᱟᱹᱞᱤᱧ ᱥᱟᱶᱛᱮ ᱛᱟᱦᱮᱱ ᱛᱟᱵᱚᱱ ᱯᱮ᱾ ᱱᱚᱣᱟ ᱫᱚ ᱟᱵᱮᱱᱟᱜ ᱜᱮ ᱴᱳᱴᱳ? ᱦᱮᱸ, ᱟᱹᱞᱤᱧᱟᱜ ᱜᱮ ᱴᱳᱴᱳ᱾ ᱛᱤᱥ ᱠᱷᱚᱱᱟᱜ ᱴᱳᱴᱳᱢ ᱪᱟᱞᱟᱣ ᱮᱫᱟ? ᱦᱩᱭᱱᱟ 2 ᱢᱟᱥ ᱠᱷᱚᱱᱟᱜ᱾ 2 ᱢᱟᱥ, ᱟᱪᱪᱷᱟ᱾ ᱛᱤᱱ ᱛᱤᱱ ᱚᱠᱛᱚᱢ ᱪᱟᱞᱟᱣᱟ? ᱢᱟᱱᱮ ᱥᱠᱩᱞ ᱴᱟᱭᱤᱢ, ᱜᱤᱫᱽᱨᱟᱹ ᱡᱚᱠᱷᱚᱱ ᱥᱠᱩᱞ ᱤᱫᱤ ᱦᱩᱭᱩᱜᱼᱟ᱾ ᱟᱪᱪᱷᱟ, ᱟᱪᱪᱷᱟ᱾ ᱩᱱ ᱥᱚᱢᱚᱭ, 11ᱴᱟ, 10ᱴᱟ᱾ ᱦᱮᱸ, ᱟᱯᱮ ᱫᱚ ᱢᱟᱱᱮ ᱢᱤᱫ ᱥᱚᱢᱚᱭ ᱛᱤᱱᱨᱮ ᱯᱷᱤᱞᱢ ᱯᱮ ᱠᱚᱨᱟᱣᱟ, ᱛᱤᱱᱨᱮ ᱱᱚᱣᱟ ᱴᱳᱴᱳᱢ ᱞᱟᱜᱟ, ᱛᱤᱱᱨᱮ ᱟᱵᱟᱨ ᱠᱤᱪᱨᱤᱡ ᱫᱚᱠᱟᱱ, ᱟᱭᱢᱟ, ᱢᱟᱱᱮ ᱟᱭᱢᱟ ᱨᱚᱠᱚᱢ, ᱟᱭᱢᱟ ᱨᱚᱠᱚᱢᱟᱜ ᱠᱟᱹᱢᱤ᱾ ᱠᱷᱮᱛᱨᱮ, ᱢᱟᱱᱮ ᱥᱚᱱᱤ ᱨᱚᱵᱤᱵᱟᱨ ᱞᱮ ᱥᱩᱴ ᱫᱟ᱾ ᱦᱮᱸ, ᱦᱮᱸ᱾ ᱟᱨ ᱦᱩᱭᱩᱜ ᱠᱟᱱᱟ ᱵᱟᱹᱠᱤ ᱫᱤᱱ ᱥᱠᱩᱞ᱾ ᱟᱪᱪᱷᱟ, ᱟᱪᱪᱷᱟ, ᱟᱪᱪᱷᱟ᱾ ᱛᱟᱨᱯᱚᱨᱮ ᱟᱨᱦᱚᱸ ᱫᱟᱬᱟᱱ ᱪᱟᱞᱟᱜ ᱦᱩᱭᱩᱜ ᱠᱟᱱᱟ᱾ ᱦᱮᱸ, ᱢᱟᱱᱮ ᱟᱭᱢᱟ ᱴᱮᱞᱮᱱᱴ ᱛᱚ, ᱢᱟᱱᱮ ᱮᱠᱞᱟ ᱛᱮ ᱱᱩᱱᱟᱹᱜ ᱜᱟᱱ ᱠᱟᱹᱢᱤ ᱥᱟᱢᱵᱲᱟᱣ ᱟᱨ ᱱᱚᱝᱠᱟ ᱵᱚᱦᱚᱜ ᱨᱮ ᱫᱚᱦᱚ ᱠᱟᱜ, ᱚᱠᱟ ᱴᱟᱭᱤᱢ ᱨᱮ ᱪᱮᱫ ᱠᱟᱹᱢᱤ, ᱪᱮᱫ ᱞᱮᱠᱟ ᱵᱟᱝ᱾ ᱴᱳᱴᱳ ᱪᱟᱞᱟᱣ ᱫᱚ ᱱᱤᱭᱟᱹ ᱜᱮ ᱡᱮ ᱤᱧ ᱧᱮᱞ ᱦᱚᱪᱚᱭᱮᱫ ᱠᱚᱣᱟ ᱟᱵᱚᱨᱮᱱ ᱥᱟᱱᱛᱟᱲ ᱦᱚᱯᱚᱱ ᱡᱮ ᱠᱚᱲᱟ ᱢᱚᱛᱚ ᱫᱚ ᱵᱟᱝ, ᱠᱩᱲᱤ ᱦᱚᱸ ᱡᱮᱢᱚᱱ ᱠᱚ ᱪᱟᱞᱟᱣ ᱫᱟᱲᱮᱭᱟᱜ᱾ ᱟᱪᱪᱷᱟ᱾ ᱵᱟᱵᱟ ᱦᱚᱲ ᱢᱟ ᱧᱩ ᱠᱟᱛᱮ ᱠᱚ ᱜᱤᱛᱤᱡ ᱠᱚᱜ ᱠᱟᱱ ᱛᱟᱵᱚᱱᱟ, ᱛᱟᱦᱞᱮ ᱟᱵᱚ ᱦᱚᱸ ᱛᱚ ᱢᱤᱫᱴᱮᱱ ᱠᱟᱹᱢᱤ ᱦᱩᱭᱩᱜ ᱛᱟᱵᱚᱱᱟ᱾ ᱱᱤᱭᱟᱹ ᱞᱟᱹᱜᱤᱫ ᱜᱮ ᱤᱧ ᱫᱚ ᱟᱭᱢᱟ ᱥᱟᱨᱦᱟᱣ, ᱟᱭᱢᱟ ᱥᱟᱨᱦᱟᱣ᱾ Thank you. ভালো করে মোবাইল পড়ে যাবে কিন্তু। ᱰᱟᱦᱟᱨ ᱠᱟᱱ ᱛᱟᱠᱚᱣᱟ᱾ ᱫᱟᱫᱟ, ᱮᱢᱟᱭ ᱢᱮ ᱚᱱᱟ ᱠᱮᱢᱮᱨᱟ᱾ ᱚᱱᱟ ᱛᱩᱞᱟᱹᱣ ᱛᱟᱞᱟᱝ ᱢᱮ᱾ ᱱᱚᱜᱼᱚ ᱱᱚᱣᱟ ᱫᱚ ᱨᱮᱰ ᱪᱤᱞᱤ ᱫᱚᱠᱟᱱ ᱠᱟᱱᱟ, ᱟᱵᱚ ᱥᱟᱱᱛᱟᱲ ᱠᱚᱣᱟᱜ ᱜᱮ᱾ ᱱᱚᱸᱰᱮ ᱫᱚ ᱫᱮᱞᱟ ᱵᱷᱤᱛᱨᱤ ᱥᱮᱫ ᱵᱚᱞᱚ ᱵᱚᱞᱚ᱾ ᱨᱟᱠᱟᱵ ᱢᱮ, ᱱᱚᱣᱟ ᱫᱚ ᱡᱚᱛᱚ ᱨᱟᱠᱟᱵ ᱢᱮ᱾ ᱟᱨ ᱵᱟᱦᱨᱮ ᱥᱮᱫ ᱪᱮᱫ ᱠᱚ ᱢᱮᱱᱟᱜ ᱛᱟᱭᱟ? ᱫᱚ ᱠᱮᱥ ᱠᱟᱣᱩᱱᱴᱟᱨ ᱠᱟᱱ ᱛᱟᱭᱟ᱾ ᱱᱤᱭᱟᱹ ᱫᱚ ᱠᱟᱱᱟ ᱥᱚᱱᱟᱛᱚᱱ ᱢᱩᱨᱢᱩᱣᱟᱜ ᱨᱮᱥᱴᱩᱨᱮᱱᱴ ᱮᱱᱰ ᱦᱳᱴᱮᱞ᱾ ᱱᱤᱭᱟᱹ ᱠᱚᱫᱚ ᱢᱚᱡᱽ ᱜᱮ ᱰᱮᱠᱳᱨᱮᱥᱚᱱ ᱦᱩᱭ ᱠᱟᱱᱟ, ᱱᱤᱭᱟᱹ ᱯᱷᱨᱮᱥ ᱠᱟᱱ ᱛᱟᱭᱟ᱾ ᱠᱟᱱᱟ᱾ ᱧᱮᱞ ᱮᱫᱟ᱾ ᱟᱹᱰᱤ ᱵᱚᱱ ᱞᱟᱦᱟᱜ ᱠᱟᱱᱟ, ᱵᱟᱹᱭ ᱵᱟᱹᱭ ᱛᱮᱵᱚᱱ ᱞᱟᱦᱟᱜ ᱠᱟᱱᱟ᱾ ᱥᱟᱱᱛᱟᱲ ᱫᱚᱠᱚ ᱛᱟᱭᱚᱢ ᱜᱮᱭᱟ, ᱛᱟᱭᱚᱢ ᱜᱮᱭᱟ᱾ ᱛᱟᱭᱚᱢ ᱜᱮᱭᱟ᱾ ᱵᱟᱵᱚᱱ ᱛᱟᱭᱚᱢ, ᱚᱠᱟ ᱨᱮᱵᱚᱱ ᱛᱟᱭᱚᱢ? ᱢᱚᱱᱮ ᱵᱟᱹᱭ ᱵᱚᱱ ᱛᱟᱭᱚᱢᱟ᱾ ᱵᱟᱠᱷᱟᱱ ᱱᱤᱛᱚᱜ ᱡᱟᱦᱟᱸ ᱧᱮᱞ ᱠᱮᱫᱟ ᱱᱚᱰᱮᱱᱟᱜ, ᱦᱮᱸ᱾ ᱨᱚᱲ ᱨᱮᱱᱟᱜ ᱠᱟᱭᱫᱟ, ᱛᱟᱲᱟᱢ ᱨᱮᱱᱟᱜ ᱠᱚᱥᱚᱵ, ᱦᱮᱸ᱾ ᱱᱚᱜᱼᱚ ᱱᱟ ᱠᱚ ᱧᱮᱞ ᱛᱮᱜᱮ ᱵᱩᱡᱩᱜᱚᱜ ᱠᱟᱱᱟ ᱡᱮ ᱟᱵᱚ ᱛᱚ ᱛᱟᱭᱚᱢ ᱨᱮᱫᱚ ᱵᱟᱹᱱᱩᱜ ᱵᱚᱱᱟ᱾ ᱵᱟᱹᱱᱩᱜ ᱵᱚᱱᱟ, ᱟᱵᱚ ᱫᱚ ᱢᱚᱱᱮ ᱨᱮᱜᱮ ᱫᱩᱨᱵᱚᱞ ᱢᱮᱱᱟᱜ ᱵᱚᱱᱟ᱾ ᱫᱩᱨᱵᱚᱞ, ᱢᱚᱱᱮ ᱨᱮ ᱫᱩᱨᱵᱚᱞ ᱢᱮᱱᱟᱜ ᱵᱚᱱᱟ᱾ ᱞᱤᱪᱟᱹᱲ ᱢᱮᱱᱟᱜ ᱵᱚᱱᱟ᱾ ᱵᱟᱝ, ᱟᱫᱚ ᱱᱚᱝᱠᱟᱱ ᱢᱚᱱᱮ ᱛᱟᱦᱮᱱ ᱠᱷᱟᱱ ᱚᱱᱟ ᱵᱟᱝ, ᱱᱚᱝᱠᱟᱱ ᱥᱚᱱᱟᱛᱚᱱ ᱵᱟᱹᱵᱩ ᱞᱮᱠᱟᱱ ᱡᱩᱫᱤ ᱫᱤᱥ ᱦᱩᱫᱤᱥ ᱦᱚᱲ ᱡᱩᱫᱤ ᱠᱚ ᱛᱟᱦᱮᱱ ᱠᱷᱟᱡ ᱫᱚ, ᱦᱮᱸ, ᱢᱟᱱᱮ, ᱮᱠᱫᱚᱢ, ᱮᱠᱫᱚᱢ᱾ ᱟᱨᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱞᱟᱦᱟ ᱫᱟᱲᱮᱭᱟᱜ ᱠᱮᱭᱟ᱾ ᱱᱚᱣᱟ ᱫᱚ ᱦᱮᱡ ᱦᱩᱭ ᱠᱟᱱᱟ ᱨᱟᱭᱜᱚᱸᱡᱽ ᱨᱮ FCI ᱢᱳᱲ᱾ ᱟᱨ ᱱᱚᱰᱮ FCI ᱢᱳᱲ ᱨᱮ ᱟᱵᱚᱨᱮᱱ ᱦᱚᱲ ᱦᱚᱯᱚᱱ ᱱᱚᱰᱮ ᱢᱤᱫᱴᱟᱝ ᱨᱮᱰ ᱪᱤᱞᱤ ᱨᱮᱥᱴᱩᱨᱮᱱᱴ ᱮ ᱵᱮᱨᱮᱫ ᱠᱟᱫᱟ᱾ ᱛᱤᱱᱟᱹᱜ ᱪᱷᱤᱢ ᱪᱷᱟᱢ, ᱴᱤᱯ ᱴᱚᱯ ᱧᱮᱞᱚᱜ ᱠᱟᱱᱟ᱾ ᱥᱟᱱᱛᱟᱲ ᱦᱚᱯᱚᱱ ᱫᱚ ᱱᱚᱣᱟ ᱫᱚ ᱵᱟᱵᱚᱱ ᱫᱷᱟᱨᱚᱱᱟ ᱫᱟᱲᱮᱭᱟᱜᱼᱟ᱾ ᱟᱨ ᱱᱚᱣᱟ ᱨᱮᱱ ᱩᱫᱽᱫᱳᱠᱛᱟ ᱦᱩᱭᱩᱜ ᱠᱟᱱᱟ ᱢᱟᱱᱚᱛᱟᱱ ᱥᱚᱱᱟᱛᱚᱱ ᱥᱚᱨᱮᱱ, ᱥᱚᱱᱟᱛᱚᱱ ᱢᱩᱨᱢᱩ, ᱥᱚᱱᱟᱛᱚᱱ ᱢᱩᱨᱢᱩ᱾ ᱩᱱᱤᱭᱟᱜ ᱠᱩᱨᱩᱢᱩᱴᱩ ᱛᱮᱜᱮ ᱟᱨ ᱥᱟᱱᱟᱢ ᱞᱮᱠᱟᱱᱟᱜ ᱠᱟᱹᱢᱤ ᱜᱚᱲᱚ ᱨᱮ ᱛᱟᱦᱮᱱ ᱠᱟᱱᱟ ᱟᱡᱤᱡ ᱚᱲᱟᱜ ᱮᱨᱟ, ᱧᱩᱛᱩᱢ? ᱨᱩᱯᱚᱛᱤ ᱢᱟᱨᱰᱤ᱾ ᱨᱩᱯᱚᱛᱤ ᱢᱟᱨᱰᱤ, ᱟᱡᱤᱡ ᱚᱲᱟᱜ ᱮᱨᱟ᱾ ᱟᱨ ᱱᱚᱰᱮ ᱟᱞᱮ ᱞᱮ ᱦᱮᱡ ᱠᱟᱱᱟ, ᱠᱳᱞᱠᱟᱛᱟ ᱠᱷᱚᱱᱟᱜ ᱞᱮ ᱦᱮᱡ ᱠᱟᱱᱟ, ᱥᱟᱱᱛᱟᱲᱤ ᱱᱤᱭᱩᱡᱽ ᱯᱟᱦᱴᱟ ᱠᱷᱚᱱᱟᱜ ᱟᱞᱮ ᱞᱮ ᱦᱮᱡ ᱠᱟᱱᱟ᱾ ᱢᱤᱫᱴᱟᱝ All India Santali Writers Conference ᱛᱟᱦᱮᱸ ᱠᱟᱱᱟ, ᱚᱸᱰᱮ ᱞᱮ ᱦᱮᱡ ᱠᱟᱱᱟ᱾ ᱟᱨ ᱱᱚᱰᱮ ᱞᱮ ᱯᱮᱲᱟ ᱞᱮ ᱧᱟᱯᱟᱢ ᱮᱱᱟ᱾ ᱟᱫᱚ ᱩᱱᱠᱩ ᱦᱚᱸᱠᱚ ᱫᱮᱞᱟᱜ ᱞᱮᱭᱟ, ᱟᱞᱮ ᱦᱚᱸᱞᱮ ᱦᱮᱡ ᱮᱱᱟ᱾ ᱦᱮᱡ ᱠᱟᱛᱮ ᱞᱮ ᱚᱵᱟᱠ ᱮᱱᱟ ᱡᱮ ᱵᱟᱝ, ᱟᱵᱚᱨᱮᱱ ᱦᱚᱲ ᱦᱚᱯᱚᱱ ᱦᱚᱸ ᱱᱚᱝᱠᱟᱱᱟᱜ ᱠᱚ ᱠᱟᱹᱢᱤ ᱠᱟᱱ ᱛᱟᱵᱚᱱᱟ᱾ ᱟᱨ ᱛᱮᱦᱮᱧ ᱦᱟᱸᱜ ᱱᱚᱣᱟ ᱵᱟᱠᱷᱨᱟ ᱛᱮᱜᱮ ᱢᱤᱫ ᱵᱟᱨ ᱠᱟᱛᱷᱟ ᱵᱚᱱ ᱨᱚᱯᱚᱲᱟ ᱢᱟᱱᱚᱛᱟᱱ ᱥᱚᱱᱟᱛᱚᱱ ᱵᱟᱹᱵᱩ ᱥᱚᱸᱜᱮ᱾ ᱥᱚᱱᱟᱛᱚᱱ ᱵᱟᱹᱵᱩ, ᱠᱟᱹᱴᱤᱡ ᱫᱩᱲᱩᱵ ᱛᱟᱞᱟᱝ ᱢᱮ᱾ ᱱᱚᱣᱟ ᱫᱚ ᱦᱩᱭᱩᱜ ᱠᱟᱱᱟ Red Chilli Restaurant and Hotel᱾ ᱱᱚᱣᱟ ᱨᱮᱱ ᱯᱨᱚᱯᱟᱭᱴᱟᱨ ᱦᱩᱭᱩᱜ ᱠᱟᱱᱟ ᱢᱟᱱᱚᱛᱟᱱ ᱥᱚᱱᱟᱛᱚᱱ ᱢᱩᱨᱢᱩ᱾ ᱨᱟᱭᱜᱚᱸᱡᱽ, ᱩᱛᱛᱚᱨ ᱫᱤᱱᱟᱡᱽᱯᱩᱨ ᱨᱮᱱᱟᱜ ᱨᱟᱭᱜᱚᱸᱡᱽ ᱨᱮᱭᱟᱜ FCI ᱢᱳᱲ ᱨᱮ ᱱᱚᱣᱟ ᱛᱟᱭ᱾ ᱛᱮᱦᱮᱧ ᱫᱚ ᱫᱟᱬᱟ ᱫᱟᱬᱟ ᱛᱮᱞᱮ ᱦᱮᱡ ᱠᱟᱱᱟ ᱟᱨ ᱩᱱᱤ ᱴᱷᱮᱡ ᱜᱮᱵᱚᱱ ᱵᱟᱲᱟᱭᱟ ᱛᱮᱦᱮᱧ ᱚᱠᱟ ᱞᱮᱠᱟ ᱵᱷᱟᱵᱽᱛᱮ ᱱᱩᱭ ᱱᱚᱰᱮ ᱨᱮᱥᱴᱩᱨᱮᱱᱴ ᱮ ᱠᱷᱩᱞᱟᱹᱣ ᱠᱟᱫᱟ ᱟᱨ ᱪᱮᱫ ᱞᱮᱠᱟ ᱢᱚᱱᱮ ᱠᱟᱛᱮ ᱟᱨ ᱪᱮᱫ ᱞᱮᱠᱟ ᱛᱤᱱᱟᱹᱜ ᱜᱟᱱ ᱱᱚᱣᱟ ᱨᱮ ᱱᱩᱭ ᱥᱟᱠᱥᱮᱥᱚᱜ ᱠᱟᱱᱟᱭ᱾ ᱱᱩᱠᱤᱱ ᱵᱟᱱᱟ ᱦᱚᱲ ᱜᱮ ᱢᱮᱱᱟᱜ ᱵᱤᱱᱟ, ᱩᱱᱠᱤᱱ ᱥᱟᱶ ᱵᱚᱱ ᱨᱚᱯᱚᱲ ᱞᱮᱱ ᱜᱮ᱾ ᱟᱪᱪᱷᱟ ᱥᱚᱱᱟᱛᱚᱱ ᱵᱟᱹᱵᱩ, ᱧᱟᱯᱟᱢ ᱮᱱᱟᱵᱚᱱ᱾ ᱦᱮᱸ, ᱟᱹᱰᱤ ᱱᱟᱯᱟᱭᱤᱧ ᱵᱩᱡᱽ ᱠᱮᱫᱟ, ᱱᱟᱯᱟᱭ ᱞᱮ ᱵᱩᱡᱷᱟᱹᱣ ᱮᱫᱟ ᱡᱮ ᱟᱵᱚ ᱦᱚᱲ ᱦᱚᱯᱚᱱ ᱦᱚᱸ ᱱᱩᱱᱟᱹᱜ ᱢᱟᱱᱮ ᱪᱷᱤᱢ ᱪᱷᱟᱢ ᱢᱤᱫᱴᱟᱝ ᱨᱮᱥᱴᱩᱨᱮᱱᱴ, ᱢᱟᱱᱮ ᱱᱤᱭᱟᱹ ᱡᱩᱜᱽ ᱨᱮ ᱦᱳᱴᱮᱞ ᱫᱚ ᱵᱟᱝ, ᱦᱳᱴᱮᱞ ᱨᱮᱫᱚ ᱫᱟᱠᱟ ᱩᱛᱩ ᱥᱩᱢᱩᱝ ᱜᱮ, ᱠᱤᱱᱛᱩ ᱢᱮᱱᱠᱷᱟᱱ ᱢᱤᱫᱴᱟᱝ ᱨᱮᱥᱴᱩᱨᱮᱱᱴ ᱨᱮᱫᱚ ᱟᱭᱢᱟ ᱞᱮᱠᱟᱱ, ᱵᱟᱝ ᱨᱮᱦᱚᱸ 30-40 ᱯᱨᱚᱠᱟᱨ ᱟᱭᱴᱮᱢ ᱟᱛᱮᱫ, 60-65 ᱨᱚᱠᱚᱢ ᱟᱭᱴᱮᱢ ᱟᱛᱮᱫ ᱱᱩᱱᱟᱹᱜ ᱢᱟᱨᱟᱝ ᱨᱮᱥᱴᱩᱨᱮᱱᱴ ᱮᱢ ᱠᱚᱨᱟᱣ ᱠᱟᱫᱟ᱾ ᱱᱚᱣᱟ ᱨᱮᱱᱟᱜ ᱢᱟᱱᱮ ᱩᱫᱽᱫᱳᱜᱽ ᱥᱮ ᱱᱚᱣᱟ ᱨᱮᱱᱟᱜ ᱤᱭᱟᱹ ᱫᱚ ᱚᱠᱟᱨᱮᱢ ᱧᱟᱢ ᱠᱮᱫᱟ? ᱩᱛᱥᱟᱦᱚ ᱫᱚ ᱚᱠᱟᱨᱮᱢ ᱧᱟᱢ ᱠᱮᱫᱟ? ᱤᱧ ᱢᱟ ᱢᱤᱫᱴᱮᱡ ᱠᱟᱹᱢᱤ ᱨᱮ ᱦᱤᱱᱟᱹᱧᱟ, ᱥᱚᱨᱠᱟᱨᱤ ᱠᱟᱹᱢᱤ ᱨᱮ, ᱢᱤᱫᱴᱮᱡ ᱦᱟᱭ ᱥᱠᱩᱞ ᱨᱮᱧ ᱠᱟᱹᱢᱤ ᱠᱟᱱᱟ, ᱨᱟᱭᱜᱚᱸᱡᱽ ᱢᱳᱦᱚᱱᱵᱟᱴᱤ ᱦᱟᱭ ᱥᱠᱩᱞ ᱨᱮ᱾ ᱟᱫᱚ ᱱᱤᱛᱚᱝ ᱤᱧ ᱧᱮᱞ ᱮᱫᱟ ᱜᱚᱴᱟ ᱫᱤᱥᱚᱢ ᱠᱚ ᱫᱟᱬᱟ ᱠᱟᱛᱮ ᱡᱮ ᱟᱵᱚ ᱦᱚᱲ ᱦᱚᱯᱚᱱᱟᱜ ᱱᱚᱝᱠᱟᱱ ᱡᱟᱦᱟᱱ ᱵᱤᱡᱽᱱᱮᱥ ᱞᱟᱭᱤᱱ ᱨᱮ ᱡᱟᱦᱟᱱ ᱫᱚᱠᱟᱱ ᱠᱚ ᱥᱮ ᱱᱚᱝᱠᱟᱱ ᱢᱟᱨᱠᱮᱴ ᱠᱚᱦᱚᱸ ᱵᱟᱹᱱᱩᱜ ᱛᱟᱵᱚᱱᱟ ᱟᱹᱰᱤ ᱜᱟᱱ ᱫᱚ᱾ ᱟᱵᱚ ᱫᱚ ᱠᱷᱟᱹᱞᱤ ᱯᱟᱲᱦᱟᱜ ᱠᱟᱛᱮ ᱪᱟᱹᱠᱨᱤ ᱥᱮᱫ ᱜᱮᱵᱚᱱ ᱞᱟᱣᱮᱨᱚᱜ ᱠᱟᱱᱟ, ᱢᱮᱱᱠᱷᱟᱱ ᱱᱤᱛᱚᱝᱟᱜ ᱱᱟᱦᱟᱜ ᱡᱩᱜᱽ ᱨᱮ ᱪᱟᱹᱠᱨᱤ ᱵᱟᱹᱠᱨᱤ, ᱥᱚᱨᱠᱟᱨᱤ ᱪᱟᱹᱠᱨᱤ ᱧᱟᱢᱚᱜ ᱫᱚ ᱟᱹᱰᱤ ᱠᱚᱴᱷᱤᱱ ᱜᱮᱭᱟ ᱟᱨᱠᱤ᱾ ᱟᱨ ᱵᱟᱹᱭ ᱵᱟᱹᱭᱛᱮ ᱵᱚᱞᱛᱮ ᱜᱮᱞᱮ ᱵᱮᱥᱚᱨᱠᱟᱨᱤᱠᱚᱨᱚᱱ ᱥᱮᱫ ᱪᱟᱞᱟᱜ ᱠᱟᱱᱟ, ᱥᱚᱨᱠᱟᱨᱤ ᱪᱟᱹᱠᱨᱤ ᱠᱚᱦᱚᱸ ᱧᱟᱢᱚᱜ ᱢᱩᱥᱠᱤᱞ᱾ ᱛᱚ ᱚᱞᱚᱜ ᱯᱟᱲᱦᱟᱜ ᱠᱚᱵᱚᱱ ᱥᱟᱺᱜᱤᱧ ᱪᱟᱞᱟᱣ ᱠᱟᱱᱟ ᱱᱤᱛᱚᱝ᱾ ᱟᱨ ᱵᱮᱠᱟᱨ ᱥᱚᱢᱚᱥᱥᱟ ᱟᱹᱰᱤ ᱠᱟᱡᱟᱠ ᱜᱮ᱾ ᱚᱱᱟ ᱠᱷᱟᱹᱛᱤᱨ ᱛᱮ ᱤᱧᱟᱹᱜ ᱪᱤᱱᱛᱟᱹ ᱫᱷᱟᱨᱟ ᱦᱩᱭᱩᱜ ᱠᱟᱱᱟ, ᱡᱩᱫᱤ ᱪᱟᱹᱠᱨᱤ ᱵᱟᱝ ᱧᱟᱢ ᱞᱮ ᱨᱮᱦᱚᱸ ᱡᱮᱱᱚ ᱟᱵᱚ ᱦᱚᱲ ᱦᱚᱯᱚᱱ ᱠᱚ ᱟᱞᱚ ᱠᱚ ᱦᱚᱛᱟᱥᱚᱜ ᱢᱟ᱾ ᱟᱪᱪᱷᱟ, ᱟᱢ ᱫᱚ ᱠᱤ ᱥᱚᱨᱠᱟᱨᱤ ᱪᱟᱹᱠᱨᱤ ᱡᱤᱵᱤ ᱠᱟᱱᱟᱢ? ᱪᱮᱫ ᱮᱢ ᱠᱟᱹᱢᱤ ᱛᱟᱵᱚᱱᱟ? ᱤᱧ ᱫᱚ ᱢᱳᱦᱚᱱᱵᱟᱴᱤ ᱦᱟᱭ ᱥᱠᱩᱞ ᱨᱮ ᱴᱤᱪᱟᱨ ᱨᱮ ᱦᱤᱱᱟᱹᱧᱟ ᱟᱨᱠᱤ᱾ ᱟᱪᱪᱷᱟ, ᱢᱳᱦᱚᱱᱵᱟᱴᱤ ᱦᱟᱭ ᱥᱠᱩᱞ ᱨᱮ ᱢᱮᱱᱟᱢᱟ᱾ ᱟᱪᱪᱷᱟ, ᱛᱟᱦᱚᱞᱮ ᱛᱤᱱᱟᱹᱜ ᱥᱮᱨᱢᱟ ᱦᱩᱭᱮᱱ ᱛᱟᱢᱟ ᱱᱚᱰᱮ? ᱱᱚᱣᱟ ᱦᱳᱴᱮᱞ? ᱱᱚᱣᱟ ᱫᱚ 3 ᱢᱟᱥ ᱦᱩᱭᱱᱟ ᱟᱨᱠᱤ᱾ ᱱᱚᱜᱼᱚᱭ 3 ᱪᱟᱸᱫᱚ ᱦᱟᱞᱮ ᱜᱮᱢ ᱠᱷᱩᱞᱟᱹᱣ ᱠᱟᱫᱟ᱾ ᱦᱮᱸ᱾ ᱦᱟᱞᱮ ᱜᱮᱢ ᱠᱷᱩᱞᱟᱹᱣ ᱠᱟᱫᱟ᱾ ᱟᱨ ᱱᱚᱰᱮ ᱠᱷᱩᱞᱟᱹᱣ ᱠᱟᱫᱟᱢ, ᱪᱮᱫ ᱞᱮᱠᱟᱢ ᱵᱩᱡᱽ ᱫᱟ ᱱᱚᱰᱮᱱᱟᱜ? ᱵᱟᱝ, ᱱᱤᱛᱚᱜ ᱵᱷᱟᱜᱮ ᱜᱮ ᱪᱟᱞᱟᱜ ᱠᱟᱱᱟ᱾ ᱱᱤᱛᱚᱜ ᱱᱚᱰᱮ ᱛᱤᱠᱤᱱ ᱥᱮᱫ ᱫᱟᱠᱟ ᱠᱚ ᱦᱩᱭᱩᱜ ᱠᱟᱱᱟ, ᱟᱨ ᱟᱪᱪᱷᱟ᱾ ᱚᱱᱠᱟ 2 ᱵᱟᱡᱮ ᱛᱟᱭᱚᱢ ᱠᱷᱚᱱ ᱫᱚ ᱧᱤᱫᱟᱹ 10ᱴᱟ, ᱧᱤᱫᱟᱹ 11ᱴᱟ ᱦᱟᱹᱵᱤᱡ ᱚᱱᱟ ᱨᱮᱥᱴᱩᱨᱮᱱᱴ ᱠᱚ, ᱯᱷᱟᱥᱴ ᱯᱷᱩᱰ, ᱪᱟᱭᱱᱤᱡᱽ ᱯᱷᱩᱰ, ᱪᱟᱣᱢᱤᱱ, ᱢᱳᱜᱽᱞᱟᱭ, ᱵᱤᱨᱭᱟᱱᱤ, ᱱᱚᱝᱠᱟ ᱮᱢᱟᱱ ᱛᱮᱭᱟᱜ᱾ ᱛᱤᱱᱟᱹᱜ ᱨᱚᱠᱚᱢ, ᱱᱚᱝᱠᱟᱱᱟᱜ ᱛᱤᱱᱟᱹᱜ ᱨᱚᱠᱚᱢ ᱟᱭᱴᱮᱢ ᱮᱢ ᱥᱟᱡᱟᱣ ᱥᱟᱯᱲᱟᱣ? ᱢᱮᱱᱟᱜᱼᱟ ᱟᱨᱠᱤ, 65, ᱱᱚᱜᱼᱚᱭ ᱢᱮᱱᱩ ᱠᱟᱨᱰ ᱢᱮᱱᱟᱜᱼᱟ᱾ 65 ᱨᱚᱠᱚᱢ ᱱᱚᱜᱼᱚᱭ ᱢᱮᱱᱩ ᱠᱟᱨᱰ ᱢᱮᱱᱟᱜᱼᱟ᱾ ᱟᱪᱪᱷᱟ, ᱢᱮᱱᱩ ᱠᱟᱨᱰ ᱩᱫᱩᱜ ᱛᱟᱢ ᱫᱮᱱ, ᱢᱮᱱᱩ ᱠᱟᱨᱰ᱾ ᱱᱚᱣᱟ ᱫᱚ ᱛᱤᱠᱤᱱ ᱨᱮᱱᱟᱜ ᱢᱮᱱᱩ ᱠᱟᱨᱰ ᱠᱟᱱᱟ, ᱱᱚᱣᱟ ᱫᱚ ᱟᱪᱪᱷᱟ᱾ ᱧᱤᱫᱟᱹ ᱥᱮᱱᱟᱜ ᱟᱨᱠᱤ᱾ ᱟᱪᱪᱷᱟ, ᱟᱪᱪᱷᱟ, ᱱᱚᱣᱟ ᱫᱚ ᱢᱮᱱᱩ ᱠᱟᱨᱰ ᱛᱟᱭ᱾ ᱦᱮᱸ᱾ ᱱᱚᱣᱟ ᱫᱚ ᱢᱮᱱᱩ ᱠᱟᱨᱰ, ᱢᱮᱱᱩ ᱠᱟᱨᱰ ᱯᱮ ᱧᱮᱞ ᱮᱫᱟ ᱱᱚᱜᱼᱚᱭ, ᱨᱮᱰ ᱪᱤᱞᱤ ᱨᱮᱥᱴᱩᱨᱮᱱᱴ ᱢᱮᱱᱩ᱾ ᱱᱩᱱᱟᱹᱜ ᱨᱚᱠᱚᱢ ᱟᱭᱴᱮᱢ ᱡᱚᱛᱚ ᱜᱮ ᱯᱷᱟᱥᱴ ᱯᱷᱩᱰ ᱴᱷᱮᱡ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ᱾ ᱱᱚᱣᱟ ᱫᱚ ᱛᱤᱠᱤᱱ ᱥᱮᱱᱟᱜ ᱫᱟᱠᱟ ᱨᱮᱱᱟᱜ᱾ ᱱᱚᱣᱟ ᱫᱚ ᱛᱤᱠᱤᱱ ᱥᱮᱱᱟᱜ ᱦᱳᱴᱮᱞ, ᱢᱟᱱᱮ ᱛᱤᱠᱤᱱ ᱵᱟᱹᱥᱭᱟᱹᱢᱚᱜ ᱞᱟᱹᱜᱤᱫ ᱦᱳᱴᱮᱞ ᱠᱟᱱᱟ᱾ ᱦᱮᱸ, ᱟᱨ ᱧᱤᱫᱟᱹ ᱞᱟᱹᱜᱤᱫ ᱫᱚ ᱦᱟᱱᱟ ᱪᱤᱞᱤ ᱨᱮᱥᱴᱩᱨᱮᱱᱴ ᱠᱟᱱᱟ᱾ ᱟᱨ ᱧᱮᱞ ᱠᱮᱫᱟ ᱵᱚᱱ ᱵᱟᱦᱨᱮ ᱥᱮᱫ ᱦᱚᱸ ᱚᱸᱰᱮ ᱪᱮᱭᱟᱨ ᱴᱮᱵᱤᱞ ᱠᱚ ᱢᱮᱱᱟᱜ ᱟᱠᱟᱫᱟ᱾ ᱟᱪᱪᱷᱟ, ᱥᱚᱱᱟᱛᱚᱱ ᱵᱟᱹᱵᱩ, ᱥᱟᱨᱟ ᱜᱷᱟᱹᱲᱤ ᱱᱚᱣᱟ ᱨᱮ ᱟᱢ ᱢᱚᱛᱚᱢ ᱪᱟᱹᱠᱨᱤᱭᱟ, ᱱᱚᱣᱟ ᱪᱟᱹᱠᱨᱤ ᱯᱷᱟᱸᱠ ᱛᱟᱞᱟ ᱨᱮ ᱱᱚᱣᱟ ᱫᱚ ᱚᱠᱚᱭ ᱥᱟᱢᱵᱲᱟᱣᱟᱭ? ᱤᱧ ᱥᱮᱛᱟᱜ ᱡᱮᱢᱚᱱ ᱤᱧᱟᱹᱜ ᱥᱠᱩᱞ ᱟᱹᱰᱤ ᱥᱩᱨ ᱜᱮᱭᱟ ᱟᱨᱠᱤ, 1 ᱠᱤᱞᱳᱢᱤᱴᱟᱨ ᱵᱷᱤᱛᱨᱤ ᱨᱮᱜᱮ ᱥᱠᱩᱞ ᱢᱮᱱᱟᱜᱼᱟ᱾ ᱟᱫᱚ ᱥᱮᱛᱟᱜ ᱦᱚᱸ ᱥᱚᱢᱚᱭᱤᱧ ᱧᱟᱢᱟ, 10 ᱵᱟᱡᱮ ᱛᱟᱭᱚᱢ ᱠᱷᱚᱱ ᱤᱧ ᱫᱚ ᱥᱠᱩᱞᱤᱧ ᱪᱟᱞᱟᱜ ᱠᱟᱱᱟ, ᱢᱮᱱᱠᱷᱟᱱ ᱚᱱᱟ ᱞᱟᱦᱟ ᱡᱮᱢᱚᱱ ᱵᱟᱡᱟᱨ ᱜᱷᱟᱴ ᱠᱚ ᱱᱤᱛᱚᱝ ᱡᱚᱛᱚ ᱚᱱᱞᱟᱭᱤᱱ ᱛᱮᱜᱮ ᱦᱩᱭᱩᱜ ᱠᱟᱱᱟ᱾ ᱟᱨ ᱡᱤᱞ ᱦᱟᱹᱠᱩ ᱠᱚ ᱡᱟᱦᱟᱱᱟᱜ ᱞᱟᱜᱟᱜ ᱠᱟᱱᱟ, ᱚᱱᱟ ᱫᱚ ᱠᱷᱟᱹᱞᱤ ᱯᱷᱳᱱ ᱞᱮᱠᱷᱟᱡ ᱜᱮ ᱦᱤᱡᱩᱜ ᱠᱟᱱᱟ᱾ ᱦᱤᱡᱩᱜ ᱠᱟᱱᱟ᱾ ᱟᱨ ᱢᱩᱫᱤ ᱠᱷᱟᱱᱟ ᱵᱟᱡᱟᱨ ᱠᱚ, ᱮᱴᱟᱜ ᱥᱚᱵᱽᱡᱤ ᱠᱚᱦᱚᱸ ᱱᱚᱰᱮ ᱜᱮ ᱟᱹᱜᱩ ᱦᱚᱴᱚ ᱠᱟᱜ ᱠᱟᱱᱟ ᱠᱚ᱾ ᱟᱨ ᱮᱴᱟᱜ ᱮᱴᱟᱜ ᱚᱠᱛᱮ ᱨᱮᱫᱚ ᱱᱩᱭ ᱚᱲᱟᱜ ᱦᱚᱲ ᱢᱮᱱᱟᱭᱟ, ᱨᱩᱯᱚᱛᱤ ᱢᱟᱨᱰᱤ, ᱱᱩᱭ ᱜᱮᱭ ᱥᱟᱢᱵᱲᱟᱣ ᱫᱟᱭ᱾ ᱟᱪᱪᱷᱟ, ᱱᱩᱭ ᱫᱚ ᱨᱩᱯᱚᱛᱤ ᱢᱟᱨᱰᱤ᱾ ᱢᱟᱹᱭ, ᱛᱟᱦᱞᱮ ᱟᱢ, ᱱᱩᱭ ᱢᱟ ᱚᱲᱟᱜ ᱜᱚᱢᱠᱮ ᱛᱟᱢ ᱡᱟᱦᱟᱸᱭ, ᱱᱩᱭ ᱢᱟᱛᱚ ᱵᱟᱦᱨᱮ ᱨᱮ ᱠᱟᱹᱢᱤᱭ ᱪᱟᱞᱟᱜᱼᱟ, ᱛᱟᱦᱞᱮ ᱤᱱᱟᱹ ᱯᱚᱨᱮ ᱫᱚ ᱥᱟᱱᱟᱢᱟᱜ ᱫᱟᱭᱤᱛᱛᱚ ᱟᱢ ᱴᱷᱮᱡ ᱯᱟᱲᱟᱜᱼᱟ, ᱪᱮᱫ ᱞᱮᱠᱟᱛᱮᱢ ᱥᱟᱢᱵᱲᱟᱣ ᱮᱫᱟ ᱱᱚᱣᱟ? ᱥᱟᱢᱵᱲᱟᱣ ᱫᱟᱹᱧ ᱟᱨᱠᱤ, ᱱᱟᱱᱟ ᱨᱚᱠᱚᱢ, ᱟᱨ ᱱᱩᱠᱩ ᱠᱟᱹᱢᱤ ᱦᱚᱲ ᱦᱚᱸ ᱠᱟᱹᱢᱤ ᱦᱚᱲ ᱠᱚ ᱢᱮᱱᱟᱜ ᱠᱚᱣᱟ, ᱦᱮᱸ, ᱠᱟᱹᱢᱤ ᱦᱚᱲ ᱠᱚ ᱢᱮᱱᱟᱜ ᱠᱚᱣᱟ, ᱩᱱᱠᱩ ᱠᱚ ᱫᱤᱭᱮ᱾ ᱢᱟᱱᱮ ᱠᱮᱥ ᱠᱟᱣᱩᱱᱴᱟᱨ ᱫᱚ ᱟᱢ ᱥᱟᱢᱵᱲᱟᱣᱟ, ᱟᱨ ᱵᱟᱫ ᱵᱟᱹᱠᱤ ᱫᱚ ᱟᱭᱢᱟ᱾ ᱟᱨ ᱱᱚᱰᱮ ᱢᱟᱱᱮ ᱪᱮᱫ ᱞᱮᱠᱟ ᱧᱮᱞ ᱠᱚᱣᱟ ᱠᱚ ᱦᱤᱡᱩᱜ ᱠᱟᱱᱟ ᱡᱮ ᱵᱟᱹᱥᱭᱟᱹᱢᱚᱜ ᱥᱮ ᱧᱤᱫᱟᱹ ᱡᱟᱦᱟᱸᱭ ᱠᱚ ᱦᱤᱡᱩᱜ ᱠᱟᱱᱟ ᱨᱮᱥᱴᱩᱨᱮᱱᱴ ᱞᱟᱹᱜᱤᱫ, ᱚᱠᱟ ᱞᱮᱠᱟ, ᱪᱮᱫ ᱞᱮᱠᱟᱱ ᱠᱟᱥᱴᱚᱢᱟᱨ ᱠᱚ ᱦᱤᱡᱩᱜ ᱠᱟᱱᱟ? ᱦᱮᱸ, ᱠᱟᱥᱴᱚᱢᱟᱨ ᱫᱚ ᱵᱷᱟᱞᱚ ᱠᱚ ᱦᱤᱡᱩᱜ ᱠᱟᱱᱟ, ᱟᱨ ᱱᱚᱛᱮ ᱴᱟᱣᱩᱱ ᱥᱮ ᱵᱟᱨᱦᱮ ᱨᱮᱱᱟᱜ ᱟᱹᱛᱩ ᱱᱟᱠᱷᱟ ᱠᱷᱚᱱ ᱦᱚᱸᱠᱚ ᱦᱤᱡᱩᱜ ᱠᱟᱱᱟ ᱠᱚ᱾ ᱮᱵᱟᱨ ᱩᱱᱠᱩ ᱪᱮᱫ ᱞᱮᱠᱟᱱᱟᱜ, ᱪᱮᱫ ᱫᱷᱚᱨᱚᱱᱮᱨ ᱡᱚᱢ ᱠᱚ ᱠᱷᱚᱡᱚᱜᱼᱟ, ᱥᱮ ᱵᱷᱟᱵᱮ ᱜᱮ ᱚᱰᱟᱨ ᱮᱢᱚᱜ ᱦᱩᱭᱩᱜᱼᱟ ᱟᱨᱠᱤ, ᱥᱮᱨᱚᱠᱚᱢ ᱜᱮ ᱵᱮᱱᱟᱣ ᱠᱟᱛᱮ ᱮᱢᱟ ᱠᱚ ᱦᱩᱭᱩᱜᱼᱟ᱾ ᱢᱟᱱᱮ ᱩᱱᱠᱩ ᱚᱠᱟ ᱞᱮᱠᱟ ᱠᱚ ᱠᱷᱚᱡᱚᱜ ᱠᱟᱱᱟ, ᱚᱱᱠᱟᱱᱟᱜ ᱟᱭᱴᱮᱢ ᱜᱮᱯᱮ ᱵᱮᱱᱟᱣᱟ? ᱟᱨ ᱡᱟᱦᱟᱸᱭ ᱡᱩᱫᱤ ᱠᱚ ᱰᱮᱞᱤᱵᱷᱟᱨᱤ ᱠᱚ ᱠᱷᱚᱡᱚᱜᱼᱟ, ᱰᱷᱮᱨ ᱧᱚᱜ ᱟᱭᱴᱮᱢ, ᱛᱟᱦᱚᱞᱮ ᱚᱱᱟ ᱟᱪᱪᱷᱟ, ᱦᱳᱢ ᱰᱮᱞᱤᱵᱷᱟᱨᱤ ᱦᱚᱸᱵᱮᱱ ᱮᱢᱟ ᱠᱚᱣᱟ? ᱦᱮᱸ, ᱦᱳᱢ ᱰᱮᱞᱤᱵᱷᱟᱨᱤ ᱨᱮᱱᱟᱜ ᱵᱮᱵᱚᱥᱛᱷᱟ ᱛᱟᱦᱮᱱᱟ ᱟᱨᱠᱤ᱾ ᱟᱪᱪᱷᱟ, ᱢᱚᱴᱟᱢᱩᱴᱤ ᱱᱚᱰᱮ ᱧᱮᱞᱚᱜ ᱠᱟᱱᱟ ᱡᱟᱦᱟᱸ ᱡᱮ ᱡᱚᱢ ᱠᱚ, ᱡᱮᱢᱚᱱ ᱱᱚᱰᱮᱱᱟᱜ ᱟᱵᱚ ᱥᱟᱫᱷᱟᱨᱚᱱᱚᱛᱚ ᱦᱳᱴᱮᱞ ᱨᱮᱵᱚᱱ ᱧᱮᱞᱟ ᱡᱮ ᱦᱟᱹᱠᱩ ᱫᱟᱠᱟ ᱥᱮ ᱡᱤᱞ ᱫᱟᱠᱟ ᱢᱚᱴᱟᱢᱩᱴᱤ ᱨᱩᱯᱤᱡᱽ 80 ᱠᱤᱝᱵᱟ 60 ᱠᱷᱚᱱᱟᱜ, ᱢᱟᱱᱮ 60 ᱴᱟᱠᱟ ᱠᱷᱚᱱᱟᱜ 70-80 ᱴᱟᱠᱟ ᱵᱷᱤᱛᱨᱤ ᱜᱮ ᱦᱩᱭᱩᱜᱼᱟ᱾ ᱱᱚᱰᱮ ᱚᱠᱟ ᱞᱮᱠᱟ ᱨᱮᱴ? ᱱᱚᱰᱮ ᱫᱚ ᱫᱟᱠᱟ ᱟᱹᱰᱤ ᱠᱚᱢ ᱨᱮᱜᱮ, ᱱᱤᱨᱟᱢᱤᱥ ᱫᱟᱠᱟ 50 ᱨᱩᱯᱤᱡᱽ ᱟᱨᱠᱤ᱾ 50 ᱨᱩᱯᱤᱡᱽ, ᱦᱮᱸ᱾ ᱦᱮᱸ, ᱫᱟᱠᱟ ᱟᱹᱰᱤ ᱠᱚᱢ, ᱦᱮᱸ᱾ ᱟᱹᱰᱤ ᱠᱚᱢ ᱛᱮᱜᱮ ᱟᱨᱠᱤ, ᱪᱮᱫᱟᱜ ᱱᱟᱣᱟ ᱜᱮᱭᱟ ᱛᱚ᱾ ᱱᱟᱣᱟ ᱜᱮᱭᱟ, ᱦᱮᱸ᱾ ᱚᱱᱟ ᱠᱷᱟᱹᱛᱤᱨ ᱛᱮ ᱟᱹᱰᱤ ᱠᱚᱢ ᱜᱮᱭᱟ ᱟᱨᱠᱤ᱾ ᱟᱨ ᱱᱚᱣᱟ ᱱᱚᱰᱮ ᱡᱮᱢᱚᱱ ᱢᱮᱱᱟᱜᱼᱟ ᱟᱨᱠᱤ, ᱟᱪᱪᱷᱟ᱾ ᱳᱭ ᱱᱤᱨᱟᱢᱤᱥ ᱫᱟᱠᱟ ᱡᱮᱢᱚᱱ 50 ᱴᱟᱠᱟ, ᱦᱮᱸ, ᱦᱮᱸ᱾ ᱟᱨ ᱨᱩᱭ ᱢᱟᱪᱷ ᱞᱳᱠᱟᱞ, ᱦᱮᱸ, ᱦᱮᱸ᱾ 80 ᱴᱟᱠᱟ, ᱠᱟᱛᱞᱟ ᱢᱟᱪᱷ ᱞᱳᱠᱟᱞ 100 ᱴᱟᱠᱟ, ᱯᱚᱱᱟ ᱵᱟᱴᱟ 80 ᱴᱟᱠᱟ, ᱟᱨ ᱠᱷᱟᱥᱤ ᱢᱟᱝᱥᱚ ᱵᱷᱟᱛ 4 ᱯᱤᱥ 150 ᱴᱟᱠᱟ ᱢᱮᱱᱟᱜᱼᱟ᱾ ᱟᱪᱪᱷᱟ᱾ ᱯᱳᱞᱴᱨᱤ ᱢᱟᱝᱥᱚ 120 ᱴᱟᱠᱟ, ᱞᱟᱡ ᱵᱤ ᱫᱟᱠᱟ, ᱟᱪᱪᱷᱟ᱾ ᱟᱨ ᱵᱤᱞᱤ ᱫᱟᱠᱟ 60 ᱴᱟᱠᱟ ᱦᱮᱱᱟᱜᱼᱟ᱾ ᱢᱟᱱᱮ ᱡᱟᱦᱟᱸᱭ ᱟᱨ, ᱡᱚᱛᱚ ᱦᱮᱸ, ᱚᱱᱟ ᱥᱟᱶᱛᱮ ᱟᱨ ᱢᱤᱫᱴᱮᱡ ᱢᱮᱱᱟᱜᱼᱟ, ᱠᱚᱢᱵᱳ ᱛᱷᱟᱞᱤ ᱡᱮᱴᱟ ᱠᱚ ᱢᱮᱛᱟᱜ ᱠᱟᱱᱟ, ᱠᱚᱢᱵᱳ ᱛᱷᱟᱞᱤ᱾ ᱦᱮᱸ, ᱚᱱᱟ ᱫᱚ ᱦᱩᱭᱱᱟ ᱯᱳᱞᱟᱣ ᱯᱞᱟᱥ ᱢᱚᱴᱚᱱ ᱫᱩ ᱯᱤᱥ 150 ᱴᱟᱠᱟ, ᱯᱳᱞᱟᱣ ᱯᱞᱟᱥ ᱪᱤᱠᱮᱱ ᱫᱩ ᱯᱤᱥ 120 ᱴᱟᱠᱟ, ᱯᱷᱨᱟᱭ ᱨᱟᱭᱤᱥ ᱠᱟᱢ ᱢᱚᱴᱚᱱ 140 ᱴᱟᱠᱟ, ᱯᱷᱨᱟᱭ ᱨᱟᱭᱤᱥ ᱪᱤᱠᱮᱱ ᱫᱩ ᱯᱤᱥ 110 ᱴᱟᱠᱟ᱾ ᱱᱚᱝᱠᱟ ᱟᱨᱠᱤ ᱚᱠᱚᱭ ᱪᱮᱫ ᱞᱮᱠᱟ ᱠᱚ ᱚᱰᱟᱨ ᱠᱚ ᱢᱮᱱᱟ, ᱚᱱᱠᱟ ᱟᱪᱪᱷᱟ, ᱥᱚᱱᱟᱛᱚᱱ ᱵᱟᱹᱵᱩ, ᱟᱢᱟᱜ ᱡᱟᱦᱟᱸ ᱟᱭᱴᱮᱢ ᱛᱟᱢ, ᱟᱢᱟᱜ ᱡᱟᱦᱟᱸ ᱧᱮᱞᱚᱜ ᱠᱟᱱᱟ, ᱟᱢ ᱢᱚᱱᱮ ᱦᱩᱭᱩᱜ ᱠᱟᱱᱟ ᱟᱢ ᱫᱚ ᱱᱚᱣᱟ ᱢᱟᱲᱟᱝ ᱡᱮ ᱵᱟᱦᱨᱮ ᱠᱚᱨᱮ ᱡᱟᱦᱟᱱᱟᱜ ᱦᱳᱴᱮᱞ ᱠᱚᱨᱮ ᱢᱮᱱᱮᱡᱟᱨ ᱠᱤᱝᱵᱟ ᱟᱨᱚ ᱪᱮᱛᱟᱱ ᱛᱷᱚᱠ ᱨᱮᱱᱟᱜ ᱱᱚᱝᱠᱟᱱᱟᱜ ᱢᱤᱫᱴᱟᱝ ᱪᱟᱞᱟᱣ ᱫᱚ, ᱱᱚᱣᱟ ᱱᱚᱝᱠᱟᱱᱟᱜ ᱤᱭᱟᱹ ᱫᱚ ᱚᱠᱟ ᱞᱮᱠᱟᱨᱮ ᱟᱢᱟᱜ ᱵᱚᱦᱚᱜ ᱨᱮ ᱦᱮᱡ ᱮᱱᱟ? ᱩᱭᱦᱟᱹᱨ ᱵᱷᱟᱵᱽᱱᱟ᱾ ᱩᱭᱦᱟᱹᱨ ᱵᱷᱟᱵᱽᱱᱟ᱾ ᱵᱷᱟᱵᱽᱱᱟ ᱫᱚ ᱱᱚᱣᱟ, ᱱᱚᱝᱠᱟ ᱮᱴᱟᱜ ᱵᱟᱡᱟᱨ ᱠᱚᱨᱮ ᱫᱟᱬᱟ ᱵᱟᱲᱟ ᱦᱩᱭ ᱠᱟᱱᱟ ᱥᱮ ᱧᱮᱞ ᱵᱟᱲᱟ ᱦᱩᱭ ᱠᱟᱱᱟ ᱡᱮ ᱟᱹᱰᱤ ᱢᱚᱡᱽ ᱢᱚᱡᱽ ᱦᱳᱴᱮᱞ ᱠᱚ, ᱨᱮᱥᱴᱩᱨᱮᱱᱴ ᱠᱚ ᱮᱴᱟᱜ ᱫᱤᱠᱩ ᱯᱩᱥᱤ ᱠᱚ ᱥᱮ ᱮᱴᱟᱜ ᱡᱟᱹᱛ ᱠᱚᱨᱮᱱ ᱠᱚ ᱵᱮᱱᱟᱣ ᱵᱟᱲᱟ ᱥᱮ ᱠᱚ ᱪᱟᱞᱟᱣ ᱫᱟᱠᱚ, ᱢᱮᱱᱠᱷᱟᱱ ᱟᱵᱚ ᱦᱚᱲ ᱦᱚᱯᱚᱱ ᱫᱚ ᱵᱟᱠᱚ ᱧᱮᱞ ᱧᱟᱢᱚᱜᱼᱟ ᱟᱨᱠᱤ᱾ ᱦᱮᱸ, ᱟᱪᱪᱷᱟ᱾ ᱚᱱᱟᱛᱮ ᱟᱫᱚ ᱚᱱᱟ ᱪᱤᱱᱛᱟᱹ ᱵᱷᱟᱵᱽᱱᱟ ᱠᱚᱜᱮ ᱡᱮ ᱟᱵᱚ ᱦᱚᱸ ᱪᱮᱫᱟᱜ ᱵᱟᱵᱚᱱ ᱫᱟᱲᱮᱭᱟᱜᱼᱟ, ᱡᱚᱛᱚ ᱠᱟᱹᱢᱤ ᱡᱩᱫᱤ ᱵᱚᱱ ᱫᱟᱲᱮᱭᱟᱜᱼᱟ, ᱛᱟᱦᱚᱞᱮ ᱱᱚᱣᱟ ᱵᱮᱵᱽᱥᱟ ᱥᱮᱫ ᱦᱚᱸ ᱵᱚᱱ ᱞᱟᱦᱟ ᱞᱮᱱᱠᱷᱟᱱ ᱯᱟᱥᱮᱡ ᱵᱚᱱ ᱫᱟᱲᱮᱭᱟᱜ, ᱠᱩᱨᱩᱢᱩᱴᱩ ᱞᱮᱜᱟᱭ ᱦᱩᱭᱩᱜᱼᱟ ᱟᱨᱠᱤ᱾ ᱟᱪᱪᱷᱟ, ᱟᱢ ᱧᱮᱞᱛᱮ ᱱᱚᱣᱟ ᱴᱚᱴᱷᱟ ᱠᱚᱨᱮᱱ ᱟᱨ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚ ᱟᱢ ᱞᱮᱠᱟ ᱡᱟᱦᱟᱸᱭ ᱠᱚ ᱠᱟᱹᱢᱤ ᱠᱟᱱᱟ ᱥᱮ ᱵᱮᱠᱟᱨ ᱜᱮᱭᱟ ᱠᱚ, ᱩᱱᱠᱩ ᱠᱤ ᱢᱚᱱᱮᱨᱮ ᱩᱫᱽᱫᱳᱜᱽ ᱵᱟᱠᱚ ᱧᱮᱞᱟ ᱥᱚᱱᱟᱛᱚᱱ ᱵᱟᱹᱵᱩ ᱧᱮᱞ ᱠᱟᱛᱮᱫ ᱡᱮ ᱢᱤᱫᱴᱟᱝ ᱵᱟᱨᱭᱟ ᱱᱚᱝᱠᱟᱱᱟᱜ ᱟᱵᱚ ᱵᱚᱱ ᱡᱷᱤᱡᱟ, ᱚᱱᱠᱟᱱᱟᱜ ᱜᱚᱲᱚ ᱥᱚᱯᱚᱦᱚᱫ ᱥᱮ ᱫᱤᱥ ᱦᱩᱫᱤᱥ ᱠᱚ ᱦᱚᱭ ᱵᱟᱲᱟᱭᱮᱫ ᱢᱮᱭᱟ ᱥᱮ ᱵᱟᱝ? ᱦᱮᱸ, ᱢᱮᱱ ᱫᱟᱠᱚ, ᱵᱤᱥᱮᱥ ᱠᱚᱨᱮ ᱵᱟᱝᱜᱟᱞᱤ ᱠᱚ ᱡᱟᱹᱥᱛᱤ ᱠᱚ ᱚᱵᱟᱠᱚᱜ ᱠᱟᱱᱟ ᱟᱨᱠᱤ᱾ ᱟᱪᱪᱷᱟ᱾ ᱡᱮᱴᱟ ᱟᱵᱮᱱ ᱵᱮᱱ ᱠᱩᱞᱤᱭᱮᱫ ᱞᱤᱧ ᱡᱮ ᱱᱚᱣᱟ ᱫᱚ ᱪᱤᱠᱟᱛᱮ ᱦᱩᱭᱱᱟ, ᱚᱠᱟ ᱩᱭᱦᱟᱹᱨ ᱫᱚ᱾ ᱟᱫᱚ ᱚᱱᱟ ᱫᱚ ᱟᱹᱰᱤ ᱜᱮ ᱩᱱᱠᱩ ᱫᱚᱠᱚ ᱠᱩᱞᱤ ᱠᱟᱱᱟ ᱠᱚ ᱡᱮ ᱟᱯᱮ ᱦᱚᱲ ᱦᱚᱯᱚᱱ ᱠᱚᱢᱟ ᱱᱚᱝᱠᱟᱱᱟᱜ ᱢᱟ ᱵᱟᱝ ᱵᱟᱞᱮ ᱧᱮᱞ ᱵᱟᱲᱟ ᱟᱠᱟᱫ᱾ ᱛᱚ ᱟᱫᱚ ᱪᱤᱠᱟᱛᱮ ᱱᱚᱣᱟ ᱫᱚ ᱦᱮᱡ ᱮᱱᱟ ᱵᱚᱦᱚᱜ ᱨᱮ? ᱟᱫᱚ ᱤᱧ ᱢᱮᱱᱫᱟ ᱡᱚᱛᱚ ᱦᱚᱲ ᱡᱚᱠᱷᱚᱱ ᱠᱚ ᱫᱟᱲᱮᱭᱟᱜ ᱠᱟᱱᱟ ᱮᱴᱟᱜ ᱡᱟᱹᱛ ᱠᱚᱨᱮᱱ ᱟᱨᱠᱤ, ᱛᱚ ᱟᱞᱮ ᱦᱚᱲ ᱦᱚᱸ ᱪᱮᱫᱟᱜ ᱵᱟᱞᱮ ᱫᱟᱲᱮᱭᱟᱜᱼᱟ? ᱟᱞᱮ ᱦᱚᱲ ᱢᱟ ᱟᱹᱰᱤ ᱠᱚᱴᱷᱤᱱ ᱠᱚᱴᱷᱤᱱ ᱠᱟᱹᱢᱤ ᱞᱮ ᱠᱟᱹᱢᱤ ᱫᱟᱲᱮᱭᱟᱜᱼᱟ᱾ ᱦᱟᱥᱟ ᱞᱮ ᱢᱟᱜ ᱫᱟᱲᱮᱭᱟᱜᱼᱟ, ᱥᱤᱭᱳᱜ ᱦᱚᱸᱞᱮ ᱥᱤ ᱫᱟᱲᱮᱭᱟᱜᱼᱟ, ᱥᱮ ᱵᱷᱟᱹᱨᱤ ᱠᱟᱹᱢᱤ ᱦᱚᱸᱞᱮ ᱠᱟᱹᱢᱤ ᱫᱟᱲᱮᱭᱟᱜᱼᱟ, ᱵᱚᱞ ᱠᱷᱮᱞᱳᱰ ᱠᱷᱮᱞᱳᱰ ᱠᱚᱞᱮ ᱠᱷᱮᱞᱳᱰ ᱫᱟᱲᱮᱭᱟᱜ ᱠᱟᱱᱟ, ᱡᱚᱛᱚ ᱮᱴᱟᱜ ᱠᱚ ᱚᱯᱷᱤᱥ ᱠᱚᱨᱮ ᱦᱚᱸᱞᱮ ᱠᱟᱹᱢᱤ ᱫᱟᱲᱮᱭᱟᱜ ᱠᱟᱱᱟ, ᱱᱚᱠᱨᱤ ᱵᱟᱹᱠᱨᱤ ᱠᱚᱞᱮ ᱫᱟᱲᱮᱭᱟᱜ ᱠᱟᱱᱟ, ᱛᱟᱦᱚᱞᱮ ᱱᱚᱣᱟ ᱵᱮᱵᱽᱥᱟ ᱨᱮ ᱪᱮᱫᱟᱜ ᱵᱟᱞᱮ ᱫᱟᱲᱮᱭᱟᱜᱼᱟ? ᱟᱪᱪᱷᱟ, ᱟᱪᱪᱷᱟ᱾ ᱱᱚᱣᱟ ᱨᱮ ᱪᱮᱫᱟᱜ ᱛᱟᱭᱚᱢ ᱞᱮ ᱛᱟᱦᱮᱱᱟ? ᱟᱪᱪᱷᱟ, ᱠᱷᱟᱴᱚ ᱢᱟᱪᱷᱟᱛᱮ ᱟᱵᱚ ᱱᱤᱛᱚᱜ ᱨᱮᱱ ᱵᱟᱹᱵᱩ ᱢᱟᱹᱭ ᱛᱮᱠᱚ ᱢᱤᱫᱴᱟᱝ ᱫᱤᱥ ᱦᱩᱫᱤᱥ ᱠᱟᱹᱴᱤᱡ ᱮᱢᱟ ᱠᱚᱵᱮᱱ ᱠᱟᱹᱴᱤᱡ, ᱟᱵᱮᱱ ᱧᱮᱞᱛᱮ᱾ ᱦᱩᱭᱩᱜ ᱠᱟᱱᱟ, ᱱᱤᱛᱚᱝ ᱚᱞᱚᱜ ᱯᱟᱲᱦᱟᱜ ᱛᱮᱵᱚᱱ ᱠᱩᱨᱩᱢᱩᱴᱩᱭ ᱜᱮᱭᱟ, ᱪᱮᱫᱟᱜ ᱚᱞᱚᱜ ᱯᱟᱲᱦᱟᱜ ᱞᱟᱦᱟ ᱵᱟᱝ ᱠᱟᱛᱮ ᱫᱚ ᱡᱟᱦᱟᱱᱟᱜ ᱠᱟᱹᱢᱤ ᱫᱚ ᱟᱹᱰᱤ ᱜᱟᱱ ᱫᱚ ᱵᱟᱝ ᱞᱟᱦᱟᱜᱼᱟ ᱟᱨᱠᱤ᱾ ᱚᱱᱟᱛᱮ ᱚᱞᱚᱜ ᱯᱟᱲᱦᱟᱜ ᱥᱟᱶ ᱥᱟᱶᱛᱮ ᱟᱨ ᱢᱤᱫᱴᱮᱡ ᱵᱚᱦᱚᱜ ᱨᱮ ᱫᱚᱦᱚᱭ ᱦᱩᱭᱩᱜᱼᱟ ᱡᱮ ᱥᱚᱨᱠᱟᱨᱤ ᱪᱟᱹᱠᱨᱤ ᱵᱟᱝ ᱧᱟᱢ ᱞᱮ ᱨᱮᱦᱚᱸ ᱡᱟᱛᱮ ᱤᱧ ᱥᱚᱝᱥᱟᱨ ᱫᱟᱲᱮᱭᱟᱜ ᱥᱮ ᱤᱧᱟᱹᱜ ᱜᱷᱟᱨᱚᱸᱡᱽ ᱤᱧ ᱪᱟᱞᱟᱣ ᱫᱟᱲᱮᱭᱟᱜ, ᱚᱱᱟ ᱟᱹᱰᱤ ᱜᱮ ᱡᱟᱹᱨᱩᱲ ᱠᱟᱱᱟ ᱟᱨᱠᱤ᱾ ᱟᱨ ᱠᱷᱟᱹᱞᱤ ᱥᱚᱨᱠᱟᱨᱤ ᱪᱟᱹᱠᱨᱤ ᱥᱮᱫ ᱵᱮᱸᱜᱮᱫ ᱠᱟᱛᱮ ᱫᱚ ᱟᱵᱚᱣᱟᱜ ᱡᱤᱱᱫᱮᱜᱤ ᱦᱚᱭᱛᱳ ᱯᱚᱨᱚᱵᱚᱨᱛᱤ ᱠᱟᱞᱮ ᱟᱹᱰᱤ ᱚᱱᱠᱟ ᱧᱮᱞᱚᱜ ᱠᱟᱱᱟ ᱡᱮ ᱪᱟᱹᱠᱨᱤ ᱟᱥᱟ ᱛᱮᱵᱚᱱ ᱯᱟᱲᱦᱟᱜ ᱠᱟᱱᱟ, ᱢᱮᱱᱠᱷᱟᱱ ᱪᱟᱹᱠᱨᱤ ᱵᱟᱭ ᱧᱟᱢ ᱞᱮᱠᱷᱟᱱ ᱦᱚᱛᱟᱥᱚᱜ ᱠᱟᱱᱟ ᱠᱚ᱾ ᱦᱮᱸ, ᱚᱱᱮᱠ ᱟᱭᱢᱟ ᱩᱢᱮᱨ ᱦᱩᱭᱩᱜ ᱠᱟᱱᱟ, ᱢᱮᱱᱠᱷᱟᱱ ᱵᱟᱯᱞᱟ ᱵᱟᱝ ᱦᱩᱭᱩᱜ ᱠᱟᱱᱟ᱾ ᱠᱩᱲᱤ ᱠᱚᱦᱚᱸ ᱦᱚᱭᱛᱳ ᱵᱚᱱ ᱢᱮᱱᱫᱟ ᱪᱟᱹᱠᱨᱤ ᱧᱟᱢ ᱞᱟᱹᱜᱤᱫ ᱟᱫᱚᱧ ᱡᱟᱶᱟᱭᱮᱭᱟ, ᱠᱚᱲᱟ ᱦᱚᱸᱭ ᱢᱮᱱᱫᱟ ᱪᱟᱹᱠᱨᱤ ᱧᱟᱢ ᱞᱟᱹᱜᱤᱫ ᱟᱫᱚᱧ ᱵᱟᱹᱦᱩᱭᱟ᱾ ᱛᱚ ᱱᱚᱝᱠᱟ ᱛᱮ ᱩᱱᱤᱭᱟᱜ ᱵᱚᱭᱚᱥ ᱦᱚᱸ ᱯᱟᱨᱚᱢ ᱪᱟᱞᱟᱜ ᱠᱟᱱᱟ᱾ ᱥᱚᱢᱚᱭ ᱚᱠᱛᱮ ᱨᱮ ᱡᱩᱫᱤ ᱵᱟᱵᱚᱱ ᱵᱟᱯᱞᱟ ᱠᱚᱣᱟ ᱜᱤᱫᱽᱨᱟᱹ ᱠᱚᱦᱚᱸ, ᱚᱱᱟ ᱦᱚᱸ ᱟᱹᱰᱤ ᱢᱤᱫᱴᱮᱡ ᱛᱟᱭᱚᱢᱚᱜ ᱠᱟᱱᱟ ᱵᱚᱱ᱾ ᱚᱱᱟᱛᱮ ᱚᱞᱚᱜ ᱯᱟᱲᱦᱟᱜ ᱥᱮᱬᱟ ᱠᱟᱛᱮ ᱠᱟᱹᱢᱤ ᱥᱮᱫ ᱦᱚᱸ ᱱᱤᱡᱮᱨ ᱟᱯᱱᱟᱨ ᱠᱟᱹᱢᱤ ᱡᱮᱴᱟ ᱦᱮᱱᱟᱜ ᱛᱟᱵᱚᱱ, ᱡᱟᱜᱮ ᱡᱩᱢᱤ ᱡᱟᱭᱜᱟ, ᱚᱱᱟ ᱠᱚᱨᱮ ᱥᱟᱶ ᱥᱟᱶᱛᱮ ᱱᱚᱝᱠᱟᱱ ᱛᱷᱚᱲᱟ ᱜᱟᱱ ᱥᱟᱭᱤᱰ ᱧᱚᱜ ᱡᱮᱢᱚᱱ ᱵᱤᱡᱽᱱᱮᱥ ᱠᱚᱦᱚᱸ ᱮᱴᱟᱜ ᱠᱚ ᱢᱮᱱᱟᱜᱼᱟ, ᱮᱴᱟᱜ ᱠᱚᱠᱚ ᱫᱟᱲᱮᱭᱟᱜ ᱚᱱᱟ ᱜᱮ ᱟᱹᱰᱤ ᱢᱟᱨᱟᱝ ᱫᱟᱲᱮ ᱮᱢᱟᱢᱟ᱾ ᱦᱳᱭ, ᱟᱵᱚ ᱦᱚᱸᱵᱚᱱ ᱫᱟᱲᱮᱭᱟᱜᱼᱟ᱾ ᱟᱪᱪᱷᱟ, ᱟᱢᱟᱜ ᱟᱹᱛᱩ ᱚᱲᱟᱜ ᱫᱚ, ᱢᱟᱱᱮ ᱤᱧᱟᱹᱜ ᱟᱹᱛᱩ ᱚᱲᱟᱜ ᱫᱚ ᱦᱩᱭᱩᱜ ᱠᱟᱱᱟ ᱤᱴᱟᱦᱟᱨ ᱛᱷᱟᱱᱟ ᱨᱮᱱᱟᱜ ᱵᱟᱝᱜᱟᱨ ᱟᱹᱛᱩ ᱟᱨᱠᱤ᱾ ᱢᱟᱱᱮ ᱚᱱᱟ ᱫᱚ ᱚᱠᱟ ᱩᱛᱛᱚᱨ ᱫᱤᱱᱟᱡᱽᱯᱩᱨ, ᱦᱮᱸ, ᱩᱛᱛᱚᱨ ᱩᱛᱛᱚᱨ ᱫᱤᱱᱟᱡᱽᱯᱩᱨ ᱡᱮᱞᱟ ᱤᱴᱟᱦᱟᱨ ᱛᱷᱟᱱᱟ ᱨᱮᱱᱟᱜ᱾ ᱦᱮᱸ, ᱵᱟᱝᱜᱟᱨ ᱟᱹᱛᱩ ᱛᱤᱧ᱾ ᱵᱟᱝᱜᱟᱨ ᱟᱹᱛᱩ᱾ ᱟᱨ ᱱᱚᱰᱮ ᱪᱟᱹᱠᱨᱤ ᱫᱚ ᱦᱩᱭᱱᱟ 22 ᱵᱚᱪᱷᱚᱨ ᱦᱩᱭᱮᱱ ᱛᱤᱧᱟ ᱟᱨᱠᱤ᱾ 22 ᱵᱚᱪᱷᱚᱨ? ᱦᱮᱸ, 22 ᱵᱚᱪᱷᱚᱨ ᱯᱞᱟᱥ ᱟᱨᱠᱤ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱪᱪᱷᱟ ᱫᱟᱫᱟ, ᱱᱚᱰᱮ ᱚᱲᱟᱜ ᱦᱚᱸ ᱢᱮᱱᱟᱜ ᱛᱤᱧᱟ, ᱟᱪᱪᱷᱟ᱾ ᱚᱲᱟᱜ ᱦᱚᱸᱧ ᱤᱫᱤ ᱵᱚᱱᱟ ᱱᱤᱛ ᱢᱟᱪᱷᱟ ᱜᱮ᱾ ᱟᱪᱪᱷᱟ, ᱟᱪᱪᱷᱟ᱾ ᱥᱩᱨ ᱨᱮᱜᱮ ᱚᱲᱟᱜ ᱦᱚᱸ ᱢᱮᱱᱟᱜᱼᱟ᱾ ᱟᱪᱪᱷᱟ, ᱴᱷᱤᱠ ᱜᱮᱭᱟ, ᱴᱷᱤᱠᱟᱹᱱ ᱜᱮᱭᱟ, ᱚᱱᱟ ᱦᱚᱸᱵᱚᱱ ᱧᱮᱞᱟ, ᱚᱲᱟᱜ ᱵᱚᱱ ᱧᱮᱞᱟ᱾ ᱫᱟᱫᱟ, ᱠᱟᱹᱴᱤᱡ ᱞᱟᱹᱭᱟᱜ ᱢᱮ, ᱱᱩᱠᱤᱱ ᱡᱮ ᱱᱩᱱᱟᱹᱜ ᱢᱟᱨᱟᱝ ᱩᱫᱽᱫᱳᱜᱽ ᱛᱟᱹᱠᱤᱱ, ᱱᱚᱣᱟ ᱨᱮ ᱟᱢ ᱪᱮᱫ ᱮᱢ ᱞᱟᱹᱭ ᱞᱟᱹᱜᱤᱫᱚᱜ ᱠᱟᱱᱟ ᱟᱵᱚ ᱥᱟᱱᱛᱟᱲ ᱦᱚᱯᱚᱱ? ᱤᱧ ᱫᱚ ᱱᱚᱰᱮ ᱦᱮᱡ ᱠᱟᱛᱮ ᱛᱤᱧ ᱦᱟᱦᱟᱲᱟᱜ ᱠᱟᱱᱟ᱾ ᱟᱪᱪᱷᱟ᱾ ᱡᱮ ᱱᱚᱝᱠᱟ ᱟᱵᱚᱨᱮᱱ ᱦᱚᱲ ᱦᱚᱯᱚᱱ ᱦᱚᱸ ᱱᱚᱝᱠᱟ ᱢᱤᱫᱴᱮᱱ ᱨᱮᱥᱴᱩᱨᱮᱱᱴ ᱠᱚ ᱪᱟᱞᱟᱣᱟ, ᱱᱚᱣᱟ ᱫᱚ ᱤᱧ ᱴᱷᱮᱱ ᱫᱚ ᱱᱟᱣᱟ ᱜᱮᱭᱟ᱾ ᱟᱪᱪᱷᱟ᱾ ᱱᱩᱱᱟᱹᱜ ᱤᱧᱟᱹᱜ ᱱᱚᱜᱼᱚᱭ ᱛᱤᱱᱟᱹᱜ 68 ᱵᱚᱪᱷᱚᱨ ᱦᱩᱭᱮᱱ ᱛᱤᱧᱟᱹ, ᱮᱱᱦᱚᱸ ᱚᱠᱟ ᱨᱮᱦᱚᱸ ᱱᱚᱝᱠᱟ ᱫᱚ ᱦᱚᱲ ᱦᱚᱯᱚᱱ ᱛᱮ ᱟᱠᱚ ᱛᱮᱠᱚ ᱪᱟᱞᱟᱣ ᱮᱫᱟ ᱱᱚᱣᱟ ᱨᱮᱥᱴᱩᱨᱮᱱᱴ ᱞᱮᱠᱟᱱ ᱠᱟᱹᱢᱤ ᱨᱮ᱾ ᱟᱨ ᱢᱮᱱᱟᱜ ᱠᱤᱱᱟ ᱟᱹᱠᱤᱱ ᱦᱟᱲᱟᱢ ᱵᱩᱲᱦᱤ ᱵᱟᱱᱟ ᱦᱚᱲ ᱛᱮ ᱱᱚᱣᱟ ᱠᱤᱱ ᱪᱟᱞᱟᱣ ᱮᱫᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱥᱟᱱᱛᱟᱲ ᱯᱟᱹᱨᱥᱤ ᱛᱮ ᱨᱚᱨᱚᱲ ᱦᱚᱲ ᱠᱚᱴᱷᱮᱱ ᱫᱚ ᱱᱚᱣᱟ ᱫᱚ ᱟᱨᱚ ᱥᱮᱬᱟ ᱡᱚᱝ ᱨᱮᱱᱟᱜ ᱠᱟᱛᱷᱟ ᱠᱟᱱᱟ᱾ ᱢᱤᱫ ᱜᱷᱟᱹᱲᱤᱡ ᱞᱟᱦᱟ ᱜᱮ ᱟᱵᱚᱨᱮᱱ ᱡᱟᱦᱟᱸᱭ ᱩᱱᱤ ᱢᱟᱹᱭ ᱵᱩᱲᱦᱤ ᱴᱳᱴᱳᱭ ᱪᱟᱞᱟᱣ ᱟᱹᱜᱩᱭᱮᱫ ᱠᱟᱱᱟ, ᱩᱱᱤ ᱟᱹᱜᱩ ᱠᱮᱫ ᱞᱟᱝᱟᱭ, ᱩᱱᱤ ᱢᱮᱱᱮᱫ ᱛᱟᱦᱮᱱᱟᱭ, ᱠᱚᱲᱟ ᱦᱚᱯᱚᱱ ᱢᱟ ᱧᱩ ᱠᱟᱛᱮ ᱠᱚ ᱜᱷᱚᱞᱴᱟᱣ ᱠᱚ᱾ ᱢᱮᱱᱠᱷᱟᱱ ᱮᱠᱮᱱ ᱤᱱᱟᱹ ᱥᱩᱢᱩᱝ ᱫᱚ ᱵᱟᱝ, ᱚᱱᱠᱟ ᱦᱚᱭᱛᱳ ᱢᱮᱱᱟᱜ ᱠᱚᱣᱟ ᱢᱤᱫ ᱵᱟᱨ ᱦᱚᱲ, ᱚᱱᱟ ᱫᱚ ᱮᱠᱥᱮᱯᱥᱚᱱᱟᱞ ᱠᱤᱪᱷᱩ ᱠᱚ ᱛᱟᱦᱮᱸ ᱫᱟᱲᱮᱭᱟᱜ ᱜᱮᱭᱟ᱾ ᱢᱮᱱᱠᱷᱟᱱ ᱱᱚᱝᱠᱟᱱ ᱠᱟᱹᱢᱤ ᱦᱚᱸ ᱡᱮᱠᱚ ᱠᱟᱹᱢᱤ ᱫᱟᱲᱮᱭᱟᱜᱼᱟ, ᱱᱚᱣᱟ ᱫᱚ ᱟᱹᱰᱤ ᱤᱧ ᱴᱷᱮᱱ ᱫᱚ ᱢᱤᱫᱴᱮᱱ ᱱᱟᱣᱟᱱᱟᱜ ᱢᱤᱫᱴᱮᱱ, ᱪᱮᱫ ᱤᱧ ᱢᱮᱱᱟ, ᱫᱤᱥᱟᱹᱧ ᱧᱟᱢ ᱠᱮᱫᱟ᱾ ᱟᱨ ᱟᱵᱚ ᱥᱮᱫ ᱚᱱᱛᱮ ᱯᱩᱨᱩᱞᱤᱭᱟᱹ, ᱵᱟᱸᱠᱩᱲᱟ ᱚᱱᱛᱮ ᱥᱟᱱᱛᱟᱲ ᱠᱩᱲᱤ ᱜᱤᱫᱽᱨᱟᱹ ᱢᱟ ᱴᱳᱴᱳ ᱢᱟᱛᱚ ᱵᱟᱠᱚ ᱪᱟᱞᱟᱣ ᱞᱟᱹᱜᱤᱫᱚᱜᱼᱟ, ᱟᱫᱚ ᱠᱚ ᱞᱟᱡᱟᱜᱼᱟ᱾ ᱟᱫᱚ ᱱᱚᱰᱮ ᱩᱱ ᱜᱷᱟᱹᱲᱤᱡ ᱠᱚ ᱱᱚᱰᱮ ᱜᱷᱤᱲ ᱢᱮᱱᱛᱮ ᱟᱹᱜᱩ ᱠᱮᱫ ᱞᱟᱝᱟ, ᱱᱩᱱᱟᱹᱜ ᱡᱷᱟᱠᱟᱥ ᱡᱟᱦᱟᱸ ᱠᱚ ᱢᱮᱛᱟᱜ ᱠᱟᱱᱟ, ᱚᱱᱟ ᱫᱚ ᱩᱱᱤ ᱦᱚᱸ, ᱩᱱᱤ ᱟᱹᱰᱤ ᱥᱟᱨᱦᱟᱣ᱾ ᱵᱟᱝ, ᱟᱫᱚ ᱩᱱᱤ ᱥᱤᱞᱯᱤ ᱢᱟᱛᱚ ᱟᱡ ᱥᱮᱨᱮᱧ ᱦᱚᱸᱭ ᱥᱮᱨᱮᱧ ᱫᱟ, ᱦᱮᱸ, ᱮᱞᱵᱟᱢ ᱨᱮᱦᱚᱸ ᱧᱮᱞᱚᱜ ᱠᱟᱱᱟ, ᱦᱮᱸ᱾ ᱟᱨ ᱢᱤᱫ ᱠᱟᱛᱷᱟ ᱛᱮ ᱧᱮᱞ ᱜᱟᱱᱚᱜᱼᱟ, ᱡᱚᱛᱚ ᱛᱮᱜᱮ ᱱᱩᱠᱩ ᱮᱠᱥᱯᱟᱨᱴ ᱞᱟᱝ ᱧᱟᱢ ᱟᱠᱟᱫ ᱠᱚᱣᱟ᱾ ᱟᱨ ᱱᱩᱭ ᱢᱟᱹᱭ ᱦᱚᱸ ᱱᱩᱭ ᱥᱮᱨᱮᱧ ᱟᱹᱰᱤ, ᱮᱞᱵᱟᱢ ᱠᱚᱨᱮ ᱟᱹᱰᱤ ᱢᱚᱡᱽ ᱮ ᱥᱮᱨᱮᱧ ᱵᱚᱱ ᱟᱸᱡᱚᱢ ᱟᱠᱟᱫ ᱛᱟᱭᱟ᱾ ᱟᱨᱦᱚᱸ ᱩᱱᱤᱭᱟᱜ ᱥᱮᱨᱮᱧ ᱦᱟᱸᱜ ᱵᱚᱱ ᱟᱸᱡᱚᱢᱟ ᱛᱟᱭᱚᱢ ᱛᱮ᱾ ᱱᱤᱛ ᱜᱮ ᱤᱭᱟᱹ ᱨᱮ ᱢᱮᱱᱟᱜᱼᱟ, ᱱᱚᱰᱮ ᱤᱧᱟᱹᱜ ᱵᱚᱠᱥ ᱨᱮ ᱦᱮᱱᱟᱜᱼᱟ, ᱚᱸᱰᱮ ᱪᱟᱹᱞᱩ ᱠᱚᱨᱮ᱾ ᱦᱮᱸ, ᱦᱮᱸ᱾ ᱛᱤᱦᱤᱧ ᱱᱚᱜᱼᱚᱭ ᱠᱳᱞᱠᱟᱛᱟ ᱠᱷᱚᱡ ᱠᱚ ᱦᱮᱡ ᱟᱠᱟᱱ ᱛᱟᱵᱚᱱᱟ ᱢᱟᱨᱟᱝ ᱫᱟᱫᱟ ᱛᱟᱠᱚ, ᱟᱨ ᱛᱤᱦᱤᱧ ᱨᱮᱰ ᱪᱤᱞᱤ ᱨᱮᱠᱚ ᱦᱮᱡ ᱟᱠᱟᱱᱟ᱾ ᱨᱮᱥᱴᱩᱨᱮᱱᱴ ᱦᱩᱭᱩᱜ ᱠᱟᱱᱟ, ᱨᱮᱥᱴᱩᱨᱮᱱᱴ ᱨᱮᱱᱟᱜ ᱧᱩᱛᱩᱢ ᱦᱩᱭᱩᱜ ᱠᱟᱱᱟ ᱨᱮᱰ ᱪᱤᱞᱤ᱾ ᱱᱤᱭᱟᱹ ᱫᱚ ᱥᱚᱱᱟᱛᱚᱱ ᱢᱩᱨᱢᱩᱣᱟᱜ ᱫᱚᱠᱟᱱ ᱠᱟᱱ ᱛᱟᱵᱚᱱᱟ, ᱟᱵᱚ ᱥᱟᱱᱛᱟᱲ ᱦᱚᱯᱚᱱᱟᱜ ᱜᱮ᱾ ᱱᱚᱜᱼᱚᱭ ᱱᱤᱭᱟᱹ ᱠᱚ, ᱦᱮᱸ, ᱨᱟᱭᱜᱚᱸᱡᱽ FCI ᱢᱳᱲ ᱨᱮ᱾ ᱟᱨ ᱱᱚᱜᱼᱚᱭ ᱡᱚᱢᱟᱜ ᱟᱭᱴᱮᱢ ᱛᱟᱹᱠᱤᱱ, ᱟᱭᱢᱟ ᱨᱚᱠᱚᱢ ᱯᱨᱚᱪᱩᱨᱴᱤ, 64-65 ᱨᱮᱱᱟᱜ ᱟᱭᱴᱮᱢ ᱢᱮᱱᱟᱜᱼᱟ ᱦᱚᱲ ᱦᱚᱯᱚᱱ᱾ ᱱᱤᱛᱚᱜ ᱫᱟᱫᱟ ᱛᱟᱠᱚ ᱡᱚᱢ ᱠᱟᱛᱮ ᱠᱚ ᱞᱟᱹᱭ ᱛᱟᱵᱚᱱᱟ᱾ ᱦᱮᱸ, ᱢᱟᱱᱮ ᱪᱮᱫ ᱞᱮᱠᱟ ᱥᱤᱵᱤᱞ ᱠᱟᱱᱟ ᱵᱟᱝ ᱥᱤᱵᱤᱞᱟ, ᱡᱚᱢ ᱠᱟᱛᱮ ᱜᱮ ᱵᱩᱡᱷᱟᱹᱜᱼᱟ᱾ ᱯᱩᱥ ᱦᱟᱛᱟᱲ᱾ ᱱᱤᱛᱚᱜ ᱡᱚᱢ ᱧᱩ ᱦᱩᱭᱱᱟ᱾ ᱦᱮᱸ, ᱢᱟᱨᱟᱝ ᱫᱟᱫᱟ ᱛᱟᱠᱚᱧ ᱠᱩᱞᱤ ᱠᱚᱣᱟ ᱪᱮᱫ ᱞᱮᱠᱟ ᱥᱤᱵᱤᱞ ᱦᱩᱭᱱᱟ᱾ ᱵᱟᱵᱟᱨᱮ, ᱮᱠᱫᱚᱢ ᱱᱩᱱᱟᱹᱜ ᱪᱷᱟᱴ ᱯᱮ ᱩᱛᱩ ᱫᱟᱠᱟ ᱫᱟᱲᱮᱭᱟᱜᱼᱟ, ᱪᱟᱣᱞᱮ ᱠᱚᱦᱚᱸ ᱟᱹᱰᱤ ᱮᱠᱫᱚᱢ, ᱱᱚᱣᱟ ᱠᱚᱫᱚ ᱮᱠᱫᱚᱢ ᱟᱱᱮᱡ ᱫᱷᱟᱹᱨᱤᱡ ᱡᱚᱢ ᱵᱤᱜ ᱜᱮ ᱥᱟᱱᱟ ᱠᱟᱱᱟ, ᱢᱮᱱᱠᱷᱟᱱ ᱰᱷᱮᱨ ᱡᱚᱢ ᱞᱮᱠᱷᱟᱱ ᱱᱚᱣᱟ ᱫᱚ ᱢᱟᱱᱮ ᱪᱮᱫ ᱠᱚ ᱡᱚᱢ ᱦᱩᱭᱱᱟ? ᱡᱚᱢ ᱪᱮᱫ ᱠᱚᱢ ᱡᱚᱢ ᱠᱮᱫᱟ? ᱱᱚᱰᱮ ᱫᱟᱠᱟ ᱢᱟ ᱦᱮᱸ ᱜᱮ, ᱫᱟᱹᱞ ᱩᱛᱩ, ᱟᱨ ᱢᱤᱫᱴᱮᱱ ᱡᱷᱟᱞ ᱢᱮᱱᱟᱜᱼᱟ, ᱥᱚᱵᱽᱡᱤ ᱢᱮᱱᱟᱜᱼᱟ, ᱡᱟᱦᱟᱸ ᱡᱷᱟᱞ ᱵᱚᱱ ᱢᱮᱛᱟᱜᱼᱟ, ᱥᱚᱵᱽᱡᱤ᱾ ᱱᱚᱰᱮ ᱤᱧ ᱫᱚ ᱤᱭᱟᱹ ᱢᱮᱨᱚᱢ ᱠᱷᱟᱹᱥᱤ ᱡᱤᱞ, ᱠᱷᱟᱹᱥᱤ ᱡᱤᱞᱤᱧ ᱡᱚᱢ ᱠᱮᱫᱟ᱾ ᱠᱷᱟᱹᱥᱤ ᱡᱤᱞᱤᱧ ᱡᱚᱢ ᱞᱮᱠᱷᱟᱱ ᱟᱨᱚ ᱦᱟᱸᱜ ᱤᱧ ᱨᱮᱱ ᱦᱚᱲᱮ ᱮᱜᱮᱨᱟ, ᱠᱷᱟᱹᱥᱤ ᱡᱤᱞ ᱞᱮ ᱵᱟᱨᱚᱱ ᱠᱟᱫ ᱢᱮᱭᱟ ᱥᱮ? ᱟᱫᱚ ᱢᱮᱱᱠᱷᱟᱱ ᱵᱟᱹᱧ ᱥᱟᱢᱲᱟᱣ ᱫᱟᱲᱮᱭᱟᱫᱟ, ᱱᱩᱱᱟᱹᱜ ᱥᱤᱵᱤᱞ ᱠᱟᱱᱟ ᱥᱮ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱟᱨ ᱱᱚᱜᱼᱚᱭ ᱵᱮᱜᱽᱱᱤ, ᱦᱮᱸ, ᱵᱮᱜᱽᱱᱤ, ᱦᱮᱸ, ᱢᱟᱱᱮ ᱵᱮᱜᱽᱱᱤ᱾ ᱟᱹᱰᱤ, ᱦᱮᱸ, ᱪᱟᱣᱞᱮ ᱦᱚᱸ ᱟᱹᱰᱤ, ᱟᱹᱰᱤ ᱪᱮᱦᱨᱟ ᱪᱟᱣᱞᱮ, ᱮᱠᱫᱚᱢ ᱱᱤᱱᱤᱡ ᱪᱟᱣᱞᱮ ᱨᱮᱱᱟᱜ ᱟᱹᱰᱤ ᱪᱷᱟᱴ᱾ ᱛᱟᱦᱞᱮ ᱟᱢ ᱫᱟᱫᱟ, ᱪᱮᱫ ᱞᱮᱠᱟ ᱟᱹᱰᱤ ᱱᱟᱯᱟᱭ ᱩᱛᱩ, ᱢᱟᱱᱮ ᱤᱥᱤᱱ ᱵᱟᱥᱟᱝ, ᱦᱮᱸ᱾ ᱦᱮᱸ, ᱩᱛᱩ ᱠᱚ ᱱᱚᱜᱼᱚᱭ ᱥᱚᱵᱽᱡᱤ ᱠᱚᱧ ᱪᱟᱵᱟ ᱠᱮᱫᱟ, ᱞᱟᱡ ᱞᱟᱡ ᱛᱮ᱾ ᱦᱮᱸ᱾ ᱡᱤᱞ ᱠᱚ ᱵᱟᱝ ᱦᱩᱭᱩᱜ ᱠᱟᱱᱟ, ᱡᱤᱞ ᱡᱚᱛᱚᱧ ᱡᱚᱢ ᱪᱟᱵᱟ ᱠᱮᱫᱟ, ᱵᱟᱝ ᱵᱟᱝ ᱛᱮ᱾ ᱦᱮᱸ᱾ ᱢᱤᱫ ᱯᱤᱥᱤᱧ ᱡᱚᱢᱟ ᱢᱮᱱᱛᱮ ᱵᱟᱨ ᱯᱤᱥᱤᱧ ᱡᱚᱢ ᱠᱮᱫᱟ᱾ ᱦᱮᱸ᱾ ᱦᱮᱸ᱾ ᱢᱟᱱᱮ ᱪᱟᱵᱟᱭᱮᱱᱟ ᱟᱨ ᱡᱤᱞ ᱪᱟᱴᱱᱤ ᱠᱚ ᱟᱨ ᱫᱟᱠᱟ ᱫᱚ ᱟᱹᱰᱤ ᱯᱷᱟᱭᱤᱱᱟ᱾ ᱦᱮᱸ᱾ ᱱᱟᱱᱟ ᱪᱟᱣᱞᱮ ᱨᱮᱱᱟᱜ ᱫᱟᱠᱟ, ᱯᱩᱨᱟᱹ ᱮᱠᱫᱚᱢ ᱛᱮᱛᱮ ᱫᱟᱠᱟ᱾ ᱡᱚᱢ ᱛᱟᱦᱞᱮ ᱱᱤᱭᱟᱹ ᱵᱟᱨ ᱠᱷᱚᱡ ᱠᱳᱞᱠᱟᱛᱟ ᱠᱷᱚᱡ ᱯᱮ ᱦᱤᱡᱩᱜ ᱠᱷᱟᱡ ᱫᱚ ᱱᱚᱸᱰᱮ ᱜᱮᱯᱮ ᱦᱤᱡᱩᱜᱼᱟ? ᱮᱠᱫᱚᱢ ᱱᱚᱸᱰᱮ ᱡᱚᱢ ᱞᱮ ᱦᱤᱡᱩᱜᱼᱟ᱾ ᱟᱨ ᱟᱯᱮ ᱦᱚᱸ ᱠᱳᱞᱠᱟᱛᱟ ᱱᱚᱸᱰᱮ ᱠᱷᱚᱱᱟᱜ ᱜᱮ ᱞᱟᱹᱭ ᱦᱩᱭᱩᱜ ᱠᱟᱱᱟ, ᱥᱩᱫᱷᱩ ᱟᱯᱮ ᱦᱚᱸ ᱠᱳᱞᱠᱟᱛᱟ ᱪᱟᱞᱟᱜ ᱛᱟᱵᱚᱱ ᱯᱮ᱾ ᱮᱠᱫᱚᱢ, ᱮᱠᱫᱚᱢ᱾ ᱦᱮᱸ, ᱟᱯᱮ ᱦᱚᱸ ᱟᱞᱮ ᱡᱟᱦᱟᱸ ᱛᱤᱥ ᱞᱮ ᱪᱟᱞᱟᱜᱼᱟ, ᱟᱯᱮ ᱮᱠᱫᱚᱢ ᱞᱮ ᱟᱞᱮ ᱴᱷᱮᱱ ᱦᱤᱡᱩᱜ ᱯᱮ᱾ ᱦᱮᱸ᱾ ᱟᱞᱮ ᱫᱚ ᱥᱟᱸᱛᱨᱟᱜᱟᱪᱷᱤ, ᱟᱯᱮ ᱫᱚ ᱠᱳᱞᱠᱟᱛᱟ ᱯᱮ ᱥᱮᱴᱮᱨ ᱠᱟᱱ ᱥᱮ ᱯᱷᱳᱱ ᱯᱮ, ᱦᱮᱸ᱾ ᱮᱠᱫᱚᱢ ᱥᱟᱸᱛᱨᱟᱜᱟᱪᱷᱤ ᱠᱷᱚᱱ ᱟᱞᱮ ᱞᱮ ᱤᱫᱤ ᱯᱮᱭᱟ᱾ ᱮᱠᱫᱚᱢ᱾ ᱦᱮᱸ᱾ ᱟᱨ ᱛᱟᱦᱞᱮ ᱯᱮ ᱧᱮᱞ ᱠᱮᱫᱟ ᱱᱤᱛᱚᱜ ᱨᱮᱰ ᱪᱤᱞᱤ ᱨᱮᱱᱟᱜ ᱡᱚᱢ ᱛᱤᱱᱟᱹᱜ ᱢᱚᱡᱽ ᱠᱤᱱ ᱞᱟᱹᱭ ᱠᱮᱫᱟ ᱫᱟᱫᱟ ᱛᱟᱹᱠᱤᱱ᱾ ᱢᱟᱹᱞᱤᱠ ᱫᱚ ᱠᱟᱱ ᱛᱟᱵᱚᱱᱟᱭ ᱱᱩᱜᱼᱩ ᱱᱩᱭ᱾ ᱦᱮᱸ, ᱱᱩᱭ ᱨᱮᱱ ᱠᱟᱹᱨᱤᱜᱚᱨ ᱢᱮᱱᱟᱜ ᱠᱚᱛᱟᱭᱟ, ᱟᱭᱢᱟᱭ ᱫᱚᱦᱚ ᱟᱠᱟᱫ ᱠᱚᱣᱟ᱾ ᱫᱟᱠᱟ ᱩᱛᱩ ᱠᱚ ᱡᱩᱫᱟᱹ, ᱮᱢ ᱠᱚ ᱡᱩᱫᱟᱹ, ᱢᱟᱱᱮ ᱜᱩᱪᱷᱟ ᱜᱩᱪᱷᱤ ᱤᱱᱟᱹᱜ ᱞᱟᱹᱴᱩ ᱫᱚᱠᱟᱱ ᱨᱮᱱᱟᱜ ᱡᱮ ᱰᱮᱠᱳᱨᱮᱥᱚᱱ ᱦᱩᱭᱩᱜ ᱠᱟᱱᱟ, ᱢᱟᱱᱮ ᱜᱩᱪᱷᱟ ᱜᱩᱪᱷᱤ ᱢᱩᱪᱷᱟ ᱢᱩᱪᱷᱤ ᱢᱮᱱᱟᱜ ᱠᱚᱛᱟᱭᱟ ᱮᱠᱥᱴᱨᱟ ᱦᱚᱲ᱾ ᱛᱚ ᱧᱮᱞ ᱛᱟᱵᱚᱱ ᱯᱮ, ᱟᱵᱚ ᱨᱟᱭᱜᱚᱸᱡᱽ ᱩᱛᱛᱚᱨ ᱫᱤᱱᱟᱡᱽᱯᱩᱨ ᱠᱷᱚᱡ ᱢᱮᱱᱟᱜ ᱞᱮᱭᱟ, ᱢᱟᱱᱮ FCI ᱢᱳᱲ ᱨᱮ, ᱡᱮᱴᱟ ᱥᱚᱢᱤᱛᱤ ᱢᱳᱲ ᱠᱚ ᱢᱮᱛᱟᱜᱼᱟ, ᱡᱮᱴᱟ ᱨᱮᱰ ᱪᱤᱞᱤ ᱫᱚᱠᱟᱱ ᱢᱮᱱᱟᱜᱼᱟ᱾ হচ্ছে যে রান্না করেছে, দাদা আপনি রান্না করেছেন, কে, মানে, এত ভালো যে রান্না করলেন, দাদারা কলকাতা থেকে এসেছে, খুবই প্রশংসা করছে। আপনার নাম ওনাদের খুবই ইচ্ছুক জানার জন্য। আচ্ছা, আমার নাম হচ্ছে শ্যামল বর্মন। বাড়ি কোথায়? বাড়ি হচ্ছে আমার তেলেগানি ছোট।